ᱱᱚᱣᱟ ᱥᱟᱞᱟᱜ ᱰᱤᱵᱮᱴ ᱨᱮ ᱡᱩᱲᱟᱹᱣ ᱞᱮᱠᱟᱱ ᱢᱟᱢᱞᱟ ᱠᱟᱱ ᱜᱮᱭᱟ᱾ ᱟᱫᱚ ᱱᱚᱣᱟ ᱦᱚᱸ ᱱᱤᱛᱚᱜ ᱡᱟᱦᱟᱸ ᱞᱮᱠᱟᱱ ᱯᱚᱨᱤᱥᱛᱷᱤᱛᱤ ᱵᱮᱱᱟᱣ ᱟᱠᱟᱱᱟ, ᱱᱚᱣᱟ ᱫᱚ ᱪᱟᱵᱟᱜ ᱠᱟᱱᱟ ᱟᱡ ᱛᱮᱜᱮ᱾ ᱦᱚᱲᱜᱮ ᱚᱱᱟ ᱫᱚ ᱡᱟᱦᱟᱸ ᱠᱟᱨᱚᱱ ᱜᱮ ᱦᱩᱭ ᱫᱟᱲᱮᱭᱟᱜᱼᱟ, ᱢᱮᱱᱠᱷᱟᱱ ᱚᱱᱟ ᱫᱚ ᱪᱟᱵᱟᱜ ᱠᱟᱱ ᱜᱮᱭᱟ᱾ ᱟᱫᱚ ᱱᱚᱜᱼᱚᱭ ᱡᱮ ᱥᱚᱨᱠᱟᱨ ᱟᱹᱭᱤᱱᱮ ᱵᱮᱱᱟᱣ ᱠᱮᱜᱼᱟ, ᱚᱱᱟᱛᱮ ᱵᱚᱱᱫᱚᱜ ᱠᱟᱱᱟ, ᱚᱱᱠᱟ ᱠᱟᱛᱷᱟ ᱫᱚ ᱵᱟᱝ ᱠᱟᱱᱟ᱾ ᱟᱹᱰᱤ ᱜᱟᱱ ᱡᱟᱭᱜᱟ ᱨᱮ, ᱢᱟᱱᱮ, ᱥᱚᱨᱠᱟᱨ ᱚᱸᱰᱮ ᱩᱲᱤᱥᱥᱟ ᱨᱮᱫᱚ ᱱᱚᱣᱟ ᱨᱮᱭᱟᱜ ᱪᱮᱫ ᱦᱚᱸ ᱚᱱᱠᱟ ᱫᱚ ᱱᱤᱭᱚᱢ ᱫᱚ ᱵᱟᱹᱱᱩᱜ ᱟᱹᱱᱤᱡ᱾ ᱢᱮᱱᱠᱷᱟᱱ ᱦᱚᱲᱟᱜ ᱢᱤᱫᱴᱤᱡ ᱚᱱᱟ ᱟᱠᱚ ᱛᱮᱜᱮ ᱟᱠᱚ ᱚᱱᱟ ᱠᱷᱚᱱ ᱫᱚᱠᱚ ᱥᱟᱦᱟᱜ ᱠᱟᱱᱟ ᱠᱚ᱾ ᱱᱚᱝᱠᱟ ᱦᱩᱭᱩᱜ ᱠᱟᱱᱟ᱾ ᱟᱨ ᱱᱤᱛᱚᱜ ᱢᱟ ᱟᱵᱚᱣᱟᱜ ᱵᱤᱪᱟᱹᱨ ᱚᱸᱰᱮ ᱵᱚᱱ ᱥᱟᱢᱟᱝ ᱧᱚᱜ ᱠᱮᱜᱼᱟ, ᱚᱱᱟ ᱤᱭᱩᱱᱤᱯᱷᱟᱭᱤᱰ ᱜᱟᱭᱤᱰ ᱵᱩᱠ ᱨᱮ᱾ ᱱᱤᱛᱚᱜ ᱫᱚ ᱟᱵᱚ ᱰᱟᱹᱝᱨᱤ ᱥᱮᱨᱢᱟ ᱯᱤᱪᱷᱤ ᱵᱚᱱ ᱠᱩᱴᱟᱹᱢ ᱠᱚ ᱨᱮᱦᱚᱸ, ᱡᱟᱦᱟᱸ ᱛᱤᱱᱟᱹᱜ ᱵᱚᱱ ᱵᱚᱸᱜᱟᱭ ᱨᱮᱦᱚᱸ ᱜᱮ, ᱫᱷᱚᱨᱚᱢ ᱥᱮ ᱟᱹᱫᱤᱵᱟᱹᱥᱤ ᱥᱚᱢᱟᱡᱽ ᱫᱚ ᱵᱟᱵᱚᱱ ᱵᱟᱧᱪᱟᱣ ᱫᱟᱲᱮᱭᱟᱜᱼᱟ᱾ ᱱᱤᱛᱚᱜ ᱫᱚ ᱥᱚᱝᱵᱤᱫᱷᱟᱱ, ᱟᱹᱭᱤᱱ ᱠᱟᱹᱱᱩᱱ, ᱫᱷᱚᱨᱚᱢ ᱨᱮᱭᱟᱜ ᱢᱟᱱᱱᱚᱛᱟ ᱨᱮᱭᱟᱜ ᱠᱟᱛᱷᱟ ᱢᱮᱱᱟᱜᱼᱟ᱾ ᱛᱚ, ᱱᱚᱝᱠᱟᱱᱟᱜ ᱠᱟᱛᱷᱟ ᱠᱚ ᱜᱟᱞᱢᱟᱨᱟᱣ ᱟᱹᱰᱤ ᱵᱮᱥ ᱦᱩᱭ ᱮᱱᱟ᱾ ᱟᱫᱚ ᱤᱧᱟᱹᱜ ᱢᱮᱱ ᱫᱚ, ᱡᱟᱦᱟᱸᱭ ᱠᱚ ᱱᱚᱣᱟ ᱠᱟᱛᱷᱟ ᱠᱚ ᱨᱟᱠᱟᱵᱮᱜᱼᱟ, ᱛᱮᱦᱮᱧ ᱦᱟᱺᱰᱤ ᱵᱟᱝᱠᱷᱟᱱ ᱥᱚᱢᱟᱡᱽ ᱪᱟᱵᱟᱜᱼᱟ, ᱟᱵᱚᱣᱟᱜ ᱩᱯᱨᱩᱢ ᱜᱮ ᱪᱟᱵᱟ ᱩᱛᱟᱹᱨᱚᱜᱼᱟ᱾ ᱩᱱᱠᱩ ᱦᱚᱲ ᱫᱚ ᱱᱚᱣᱟ ᱫᱚ ᱠᱟᱣᱩᱱᱴᱟᱨ ᱠᱚᱥᱪᱮᱱ ᱠᱟᱱᱟ᱾ ᱡᱩᱫᱤ ᱰᱟᱹᱝᱨᱤ ᱠᱩᱴᱟᱹᱢ ᱟᱵᱚᱣᱟᱜ ᱡᱟᱦᱮᱨ ᱰᱟᱹᱝᱨᱤ ᱡᱩᱫᱤ ᱪᱟᱵᱟᱜᱼᱟ, ᱪᱟᱵᱟᱜ ᱠᱟᱱᱟ, ᱮᱱᱠᱷᱟᱱ ᱫᱚ ᱱᱚᱣᱟ ᱫᱚ ᱟᱹᱫᱤᱵᱟᱹᱥᱤ ᱩᱯᱨᱩᱢ ᱦᱚᱸ ᱪᱟᱵᱟ ᱩᱛᱟᱹᱨᱚᱜᱼᱟ, ᱪᱟᱵᱟ ᱩᱛᱟᱹᱨᱚᱜᱼᱟ᱾ ᱮᱱᱠᱷᱟᱱ ᱱᱚᱣᱟ ᱨᱮ ᱪᱮᱫ ᱢᱮᱱ ᱨᱮᱭᱟᱜ ᱢᱮᱱᱟᱜᱼᱟ? ᱟᱫᱚ ᱱᱚᱣᱟ ᱠᱚᱫᱚ ᱵᱮᱯᱷᱟᱞᱛᱩ ᱤᱭᱟᱹ ᱠᱟᱱᱟ, ᱛᱚᱨᱠᱚ ᱠᱟᱱᱟ ᱱᱚᱣᱟ ᱠᱚᱫᱚ᱾ ᱟᱫᱚ ᱴᱷᱤᱠ ᱜᱮᱭᱟ, ᱱᱚᱣᱟ ᱥᱟᱞᱟᱜ ᱱᱚᱣᱟ ᱢᱤᱫᱴᱤᱡ ᱵᱷᱟᱹᱜᱤ ᱯᱚᱭᱮᱱᱴ ᱦᱩᱭ ᱫᱟᱲᱮᱭᱟᱜᱼᱟ᱾ ᱱᱤᱭᱟᱹ ᱜᱮ ᱤᱧ ᱯᱟᱦᱴᱟ ᱠᱷᱚᱱ ᱫᱚ ᱢᱮᱱ ᱨᱮᱫᱚ᱾ ᱢᱟ ᱥᱟᱱᱟᱢ ᱠᱚ ᱡᱚᱦᱟᱨ᱾ ᱟᱨ ᱡᱚᱦᱟᱨ᱾ ᱴᱷᱤᱠ ᱜᱮᱭᱟ, ᱢᱟᱱᱮ ᱦᱟᱺᱰᱤ ᱵᱟᱵᱚ ᱵᱚᱱᱫᱚᱭᱟ, ᱤᱱᱟᱹᱠᱷᱟᱱ ᱰᱟᱹᱝᱨᱤ ᱠᱩᱴᱟᱹᱢ ᱦᱚᱸ ᱵᱟᱵᱚ ᱵᱚᱱᱫᱚᱭᱟ, ᱚᱱᱠᱟ ᱢᱮᱱ ᱫᱚᱨᱠᱟᱨ᱾ ᱦᱳᱭ, ᱚᱱᱠᱟᱱ ᱦᱚᱲ ᱠᱚ ᱞᱟᱹᱜᱤᱫ ᱫᱚ ᱚᱱᱟᱜᱮ ᱡᱚᱵᱟᱵ, ᱚᱱᱟ ᱦᱚᱸ ᱢᱤᱫᱴᱤᱡ ᱡᱚᱵᱟᱵ ᱠᱟᱱ ᱜᱮᱭᱟ᱾ ᱢᱟᱥᱮ ᱛᱟᱵᱚ ᱟᱨ ᱡᱟᱦᱟᱸᱭ ᱠᱚ ᱱᱚᱣᱟ ᱨᱮᱯᱮ ᱢᱮᱱᱟ, ᱵᱟᱠᱷᱟᱱ ᱫᱚ ᱟᱨᱦᱚᱸ ᱟᱵᱚᱣᱟᱜ ᱦᱮᱞᱳ, ᱦᱮᱞᱳ, ᱜᱚᱢᱠᱮ ᱡᱚᱦᱟᱨ ᱜᱮ᱾ ᱡᱚᱦᱟᱨ, ᱡᱚᱦᱟᱨ᱾ ᱨᱚᱵᱤᱱᱟᱛᱷ ᱥᱚᱨᱮᱱ ᱞᱤᱧ ᱢᱮᱱᱮᱫᱼᱟ᱾ ᱥᱟᱨ, ᱱᱤᱛᱚᱜ ᱡᱟᱦᱟᱸ ᱵᱤᱱ ᱫᱚᱦᱚ ᱠᱮᱜᱼᱟ, ᱱᱚᱣᱟ ᱡᱟᱦᱮᱨ ᱰᱟᱹᱝᱨᱤ, ᱟᱹᱞᱤᱧᱟᱜ ᱵᱟᱰᱟᱭ ᱛᱮ, ᱟᱞᱮ ᱥᱮᱫ ᱠᱚ ᱡᱟᱦᱟᱸ ᱠᱚ ᱵᱚᱸᱜᱟ ᱵᱟᱲᱟᱭᱟ, ᱟᱨ ᱞᱤᱧ ᱠᱩᱞᱤ ᱵᱟᱲᱟ ᱟᱠᱟᱫ ᱠᱚᱣᱟ, ᱞᱤᱧ ᱧᱮᱞ ᱟᱠᱟᱫ ᱠᱚᱣᱟ, ᱟᱨ ᱵᱟᱨ ᱦᱚᱲ ᱢᱟ ᱱᱚᱣᱟ ᱪᱮᱛᱟᱱ ᱨᱮᱠᱤᱱ ᱢᱮᱱ ᱠᱮᱫ ᱜᱮᱭᱟ, ᱠᱚᱵᱤᱨᱟᱡᱽ ᱵᱟᱹᱵᱩ ᱛᱟᱹᱠᱤᱱ ᱡᱟᱦᱟᱸ ᱠᱤᱱ ᱢᱮᱱ ᱠᱮᱜᱼᱟ ᱡᱮ ᱥᱮᱫᱟᱭ ᱫᱚ ᱢᱟᱨᱟᱝ ᱢᱟᱨᱟᱝ ᱨᱩᱣᱟᱹ ᱠᱚ ᱦᱮᱡ ᱞᱮᱱᱠᱷᱟᱱ ᱠᱚ ᱵᱚᱸᱜᱟᱭᱟ, ᱟᱨ 5 ᱥᱮᱨᱢᱟ ᱨᱮ ᱢᱤᱫ ᱫᱷᱟᱣ᱾ ᱟᱫᱚ ᱦᱳᱭᱛᱳ ᱱᱚᱣᱟ ᱫᱚ ᱥᱚᱛᱚ ᱠᱟᱛᱷᱟ ᱠᱟᱱ ᱜᱮᱪᱚ, ᱯᱟᱞᱮᱱ ᱱᱤᱛᱚᱜ ᱵᱚᱸᱜᱟ ᱵᱩᱨᱩ ᱠᱚ ᱛᱟᱠᱚ ᱠᱚ ᱛᱟᱦᱮᱸ ᱠᱟᱱᱟ᱾ ᱟᱨ ᱱᱚᱜᱼᱚ ᱱᱚᱣᱟ ᱡᱮ ᱢᱚᱦᱟᱢᱟᱨᱤ ᱞᱮᱠᱟᱱᱟᱜ ᱦᱚᱭ ᱫᱟᱜ ᱠᱚ, ᱵᱚᱥᱚᱱᱛᱚ ᱠᱚ, ᱱᱚᱝᱠᱟᱱᱟᱜ ᱦᱮᱡ ᱞᱮᱱᱠᱷᱟᱱ ᱩᱱ ᱡᱚᱦᱚᱜ ᱫᱚᱠᱚ ᱵᱚᱸᱜᱟ ᱠᱚᱣᱟ, ᱵᱟᱠᱷᱟᱱ ᱱᱤᱛᱚᱜ ᱠᱚᱨᱳᱱᱟ ᱦᱮᱡ ᱟᱠᱟᱱ ᱞᱮᱠᱟ ᱚᱱᱠᱟ ᱠᱚ ᱪᱮᱫ ᱠᱚ ᱢᱮᱱᱟ, ᱢᱟᱱᱥᱤᱠ ᱫᱚᱦᱚ ᱟᱠᱚᱣᱟ ᱠᱚ ᱟᱨ ᱠᱚ ᱵᱚᱸᱜᱟᱭᱟ᱾ ᱱᱚᱣᱟ ᱠᱤᱪᱷᱩ ᱵᱟᱝ ᱠᱟᱱᱟ ᱡᱮ ᱱᱟᱦᱟᱜ 5 ᱥᱮᱨᱢᱟ ᱨᱮ ᱢᱤᱫ ᱫᱷᱟᱣ, ᱥᱮᱫᱟᱭ ᱛᱟᱦᱮᱸ ᱠᱟᱱᱟ ᱯᱟᱞᱮᱱᱚᱜ, ᱱᱤᱛᱚᱜ ᱫᱚ ᱚᱱᱠᱟ ᱫᱚ ᱵᱟᱝᱟ᱾ ᱟᱨ ᱱᱤᱛᱚᱜ ᱫᱚᱠᱚ ᱵᱚᱸᱜᱟᱭᱮᱫ ᱠᱚᱜᱮᱭᱟ ᱢᱤᱢᱤᱫᱴᱟᱝ ᱟᱹᱛᱩ ᱨᱮᱫᱚ 5 ᱥᱮᱨᱢᱟ ᱨᱮ ᱢᱤᱫ ᱫᱷᱟᱣ, ᱩᱱᱤ ᱫᱚ ᱠᱟᱹᱨᱤ ᱵᱟᱹᱪᱷᱩᱨ ᱠᱚ ᱵᱚᱸᱜᱟᱭᱮᱭᱟ᱾ ᱟᱨ ᱡᱟᱦᱮᱨ ᱰᱟᱹᱝᱨᱤ ᱡᱟᱦᱟᱸ ᱵᱚᱱ ᱢᱮᱱᱮᱜᱼᱟ, ᱚᱱᱟ ᱫᱚ ᱵᱟᱵᱟᱨᱭᱟ ᱠᱟᱛᱮ ᱠᱚ ᱵᱚᱸᱜᱟ ᱠᱚᱣᱟ, ᱡᱟᱦᱮᱨ ᱨᱮᱫᱚ ᱵᱟᱠᱚ ᱵᱚᱸᱜᱟ ᱠᱚᱣᱟ᱾ ᱱᱩᱠᱩ ᱫᱚ ᱮᱴᱟᱜ ᱥᱮᱫ ᱨᱮᱠᱚ ᱵᱚᱸᱜᱟ ᱠᱚᱣᱟ᱾ ᱟᱵᱚ ᱚᱱᱟ ᱡᱟᱦᱮᱨ ᱰᱟᱹᱝᱨᱤ ᱡᱟᱦᱮᱨ ᱨᱮᱵᱚ ᱵᱚᱸᱜᱟ ᱠᱚᱣᱟ, ᱚᱱᱟ ᱫᱚ ᱵᱷᱮᱜᱟᱨ ᱥᱮᱫ ᱨᱮ ᱤᱫᱤ ᱠᱟᱛᱮ ᱠᱚ ᱵᱚᱸᱜᱟ ᱠᱚᱣᱟ᱾ ᱟᱨ ᱚᱱᱟ ᱡᱤᱞ ᱠᱚᱫᱚ ᱵᱟᱠᱚ ᱡᱚᱢ ᱛᱟᱦᱮᱸᱫ, ᱠᱟᱹᱨᱤ ᱵᱟᱹᱪᱷᱩᱨ ᱡᱤᱞ ᱫᱚ ᱵᱟᱠᱚ ᱡᱚᱢᱟ, ᱚᱱᱟ ᱫᱚᱠᱚ ᱛᱚᱯᱟᱭᱟ, ᱵᱟᱠᱚ ᱡᱚᱢᱟ, ᱵᱟᱝᱠᱷᱟᱱ ᱫᱚ ᱩᱱᱤ ᱵᱚᱸᱜᱟᱭ ᱯᱟᱸᱡᱟ ᱢᱮᱭᱟ, ᱚᱱᱮ ᱚᱱᱠᱟ ᱠᱚ ᱢᱮᱱᱟ᱾ ᱟᱨ ᱡᱟᱦᱮᱨ ᱰᱟᱹᱝᱨᱤ, ᱩᱱᱤ ᱦᱚᱸ ᱵᱟᱦᱨᱮ ᱨᱮᱜᱮ ᱵᱟᱨᱭᱟ ᱰᱟᱝᱨᱟ ᱪᱮ ᱰᱟᱹᱝᱨᱤ ᱚᱱᱠᱟ ᱠᱚ ᱠᱩᱴᱟᱹᱢ ᱠᱤᱱᱟ, ᱵᱚᱸᱜᱟ ᱧᱚᱜ ᱠᱟᱛᱮ ᱠᱚ ᱠᱩᱴᱟᱹᱢ ᱠᱤᱱᱟ, ᱩᱱᱠᱤᱱ ᱫᱚ ᱦᱩᱸᱰᱟᱹᱭᱟᱠᱚ, ᱡᱚᱛᱚ ᱦᱚᱲ ᱠᱚ ᱦᱟᱹᱴᱤᱧᱟ᱾ ᱠᱤᱱᱛᱩ ᱡᱟᱦᱮᱨ ᱨᱮᱫᱚ ᱚᱠᱟ ᱦᱚᱸ ᱵᱟᱠᱚ ᱵᱚᱸᱜᱟᱜᱼᱟ᱾ ᱟᱫᱚ ᱟᱵᱚ ᱫᱚ ᱡᱟᱦᱮᱨ ᱰᱟᱹᱝᱨᱤ ᱪᱮᱫᱟᱜ ᱵᱚᱱ ᱧᱩᱛᱩᱢᱟ? ᱚᱱᱟ ᱟᱵᱚ ᱫᱚᱵᱚᱱ ᱧᱩᱛᱩᱢ ᱠᱟᱜᱼᱟ ᱡᱟᱦᱮᱨ ᱰᱟᱹᱝᱨᱤ, ᱠᱤᱱᱛᱩ ᱡᱟᱦᱮᱨ ᱠᱚᱨᱮ ᱫᱚ ᱩᱱᱠᱩ ᱫᱚ ᱵᱟᱠᱚ ᱵᱚᱸᱜᱟᱜ ᱠᱟᱱᱟ᱾ ᱩᱱᱠᱩ ᱵᱚᱸᱜᱟ ᱧᱩᱛᱩᱢ ᱛᱮ ᱦᱚᱭᱛᱳ ᱵᱟᱦᱨᱮ ᱨᱮᱠᱚ ᱵᱚᱸᱜᱟᱭᱮᱫ ᱠᱚᱣᱟ, ᱠᱤᱱᱛᱩ ᱡᱟᱦᱮᱨ ᱨᱮᱫᱚ ᱵᱟᱠᱚ ᱵᱚᱸᱜᱟᱜ ᱠᱟᱱᱟ᱾ ᱟᱨ ᱟᱵᱚ ᱫᱚ ᱱᱚᱣᱟ ᱫᱚ ᱟᱭᱰᱮᱱᱴᱤᱴᱤ ᱫᱚ ᱚᱠᱚᱭ ᱮᱢᱟᱫ ᱵᱚᱱ ᱛᱮ? ᱟᱵᱚ ᱛᱮᱜᱮ ᱵᱚᱱ ᱧᱟᱢ ᱟᱠᱟᱫᱼᱟ᱾ ᱥᱚᱨᱠᱟᱨ ᱢᱟ ᱵᱟᱭ ᱮᱢ ᱟᱠᱟᱫ ᱵᱚᱱᱟ ᱡᱮ ᱟᱯᱮ ᱫᱚ ᱰᱟᱹᱝᱨᱤ ᱯᱮ ᱠᱩᱴᱟᱹᱢ ᱠᱚᱣᱟ, ᱟᱯᱮ ᱞᱟᱹᱜᱤᱫ ᱫᱚ ᱯᱟᱨᱢᱤᱥᱚᱱ ᱢᱮᱱᱟᱜᱼᱟ᱾ ᱡᱩᱫᱤ ᱚᱱᱠᱟ ᱛᱟᱵᱚ ᱢᱮᱱᱟᱜᱼᱟ, ᱡᱟᱦᱮᱨ ᱰᱟᱹᱝᱨᱤ, ᱟᱵᱚ ᱡᱟᱦᱮᱨ ᱰᱟᱹᱝᱨᱤ ᱵᱚ ᱠᱩᱴᱟᱹᱢ ᱠᱚᱣᱟ ᱥᱟᱨᱟ ᱵᱷᱟᱨᱚᱛ ᱟᱹᱫᱤᱵᱟᱹᱥᱤ ᱠᱤᱝᱵᱟ ᱥᱟᱱᱛᱟᱲ, ᱛᱟᱦᱚᱞᱮ ᱵᱚᱛᱚᱨᱚᱜᱼᱟ ᱵᱚ ᱪᱮᱫ? ᱧᱤᱫᱟᱹ ᱪᱮᱫᱟᱜ ᱵᱚ ᱠᱩᱴᱟᱹᱢ ᱠᱚᱣᱟ? ᱥᱤᱧ ᱢᱟᱨᱥᱟᱞ ᱪᱮᱫᱟᱜ ᱵᱚ ᱡᱚᱢ ᱠᱚᱣᱟ? ᱱᱤᱛᱚᱜ ᱡᱮᱢᱛᱤ ᱢᱮᱨᱚᱢ ᱵᱚ ᱡᱚᱢ ᱠᱚᱣᱟ, ᱚᱱᱠᱟ ᱵᱚ ᱡᱚᱢ ᱠᱚᱣᱟ᱾ ᱟᱨ ᱚᱱᱟ ᱠᱷᱟᱹᱛᱤᱨ ᱫᱚ ᱩᱱᱟᱹᱜ ᱨᱟᱜᱽ ᱨᱮᱭᱟᱜ ᱫᱚ ᱪᱮᱫ ᱛᱟᱵᱚ? ᱡᱮ ᱵᱟᱝ, ᱟᱵᱚ ᱫᱚ ᱡᱟᱦᱮᱨ ᱰᱟᱹᱝᱨᱤ ᱥᱮ ᱟᱵᱚ ᱡᱟᱦᱮᱨ ᱰᱟᱹᱝᱨᱤ ᱞᱮᱱᱠᱷᱟᱱ ᱱᱚᱝᱠᱟ ᱥᱮ ᱚᱱᱠᱟ᱾ ᱟᱨ ᱱᱤᱛᱚᱜ ᱫᱚ ᱩᱱᱠᱩ ᱦᱚᱸᱠᱚ ᱟᱫ ᱤᱫᱤᱭᱮᱱᱟ᱾ ᱱᱤᱛᱚᱜ ᱫᱚ ᱡᱟᱦᱮᱨ ᱰᱟᱹᱝᱨᱤ ᱯᱚᱨᱤᱵᱚᱨᱛᱮ ᱛᱮ ᱢᱮᱨᱚᱢ ᱠᱚ ᱵᱚᱸᱜᱟᱭᱮᱫ ᱠᱚᱣᱟ᱾ ᱟᱨᱦᱚᱸ ᱢᱮᱨᱚᱢ ᱠᱷᱚᱱᱟᱜ ᱯᱚᱨᱤᱵᱚᱨᱛᱤ ᱪᱟᱵᱟᱭᱮᱱ ᱠᱷᱟᱱ ᱫᱚ ᱚᱱᱟ ᱫᱤᱠᱩ ᱡᱮᱢᱛᱤ ᱱᱤᱛᱚᱜ ᱟᱠᱚ ᱱᱟᱦᱟᱜ ᱫᱚᱥᱨᱟ ᱨᱮ ᱞᱟᱣ ᱯᱩᱡᱟ ᱟᱠᱚ ᱛᱟᱠᱚ ᱦᱚᱲ ᱢᱮᱱᱛᱮ, ᱚᱱᱮ ᱚᱱᱠᱟ ᱱᱟᱦᱟᱜ ᱯᱟᱞᱮ ᱟᱨᱦᱚᱸ ᱟᱵᱚ ᱪᱮᱫ ᱠᱚᱪᱚ ᱵᱚᱸᱜᱟᱭᱟᱵᱚ᱾ ᱚᱱᱟ ᱠᱚᱫᱚ ᱢᱤᱫ ᱞᱮᱠᱟᱛᱮ ᱪᱤᱱᱛᱟᱹ ᱞᱮᱠᱷᱟᱱ ᱪᱮᱫ ᱛᱟᱦᱮᱸ ᱠᱟᱱᱟ ᱪᱮᱫ ᱵᱟᱝᱟ, ᱱᱤᱛᱚᱜ ᱫᱚ ᱮᱰᱵᱷᱟᱱᱥ ᱡᱩᱜᱽ ᱦᱮᱡ ᱮᱱᱟ᱾ ᱟᱥᱛᱮ ᱟᱥᱛᱮ ᱛᱮ ᱱᱤᱛᱚᱜ ᱱᱚᱨᱮᱱᱫᱨᱚ ᱢᱳᱫᱤ ᱢᱮᱱ ᱠᱮᱫ ᱞᱮᱠᱟ, ᱚᱱᱟ ᱫᱚ ᱵᱟᱹᱭ ᱵᱟᱹᱭ ᱛᱮ ᱟᱡ ᱛᱮᱜᱮ ᱵᱚᱱᱫᱚᱜ ᱠᱟᱱᱟ᱾ ᱱᱚᱣᱟ ᱞᱟᱹᱜᱤᱫ ᱫᱚ ᱚᱠᱚᱭ ᱦᱚᱸ ᱵᱟᱠᱚ ᱢᱮᱱᱮᱫᱼᱟ, ᱢᱚᱦᱚᱞ ᱦᱚᱸ ᱵᱟᱭ ᱢᱮᱱᱮᱫᱼᱟ, ᱥᱮ ᱟᱥᱮᱠᱟ ᱦᱚᱸ ᱵᱟᱭ ᱢᱮᱱᱮᱫᱼᱟ ᱡᱮ ᱱᱚᱣᱟ ᱡᱤᱱᱤᱥ ᱫᱚ ᱫᱚᱦᱚᱭᱟᱵᱚ, ᱵᱟᱝᱠᱷᱟᱱ ᱱᱚᱣᱟ ᱫᱚᱵᱚ ᱵᱚᱱᱫᱚᱭᱟᱵᱚ, ᱱᱚᱣᱟ ᱫᱚ ᱵᱮᱥ ᱡᱤᱱᱤᱥ ᱵᱟᱝ ᱠᱟᱱᱟ᱾ ᱟᱵᱚ ᱱᱚᱣᱟ ᱢᱟ ᱪᱤᱞᱤ ᱥᱮᱫ ᱦᱚᱸ ᱵᱟᱵᱚ ᱞᱟᱹᱭᱟ᱾ ᱟᱞᱮ ᱫᱚ ᱛᱮᱦᱮᱧ ᱞᱮ ᱡᱟᱦᱮᱨ ᱰᱟᱹᱝᱨᱤᱭᱮᱱᱟ, ᱩᱲᱤᱥᱥᱟ ᱦᱚᱲ ᱠᱟᱛᱷᱟᱧ ᱢᱮᱱᱟ, ᱟᱨ ᱛᱮᱦᱮᱧ ᱫᱚ ᱟᱞᱮ ᱫᱚ ᱰᱟᱹᱝᱨᱤ ᱡᱤᱞ ᱞᱮ ᱡᱚᱢ ᱟᱠᱟᱜᱼᱟ᱾ ᱚᱱᱟ ᱞᱟᱜᱟ ᱢᱮ, ᱡᱮᱛᱮ ᱦᱤᱱᱫᱩ ᱢᱮᱱᱟᱜ ᱠᱚᱣᱟ ᱥᱮ, ᱥᱟᱱᱛᱟᱲ ᱫᱚᱠᱚ ᱞᱟᱜᱟ ᱦᱚᱪᱚᱣᱟ᱾ ᱟᱵᱚ ᱫᱚ ᱚᱱᱟ ᱫᱚ ᱢᱮᱱ ᱦᱚᱸ ᱵᱟᱵᱚ ᱢᱮᱱᱮᱫᱼᱟ᱾ ᱪᱮᱫᱟᱜ ᱛᱟᱦᱚᱞᱮ ᱵᱟᱵᱚ ᱢᱮᱱᱟ? ᱟᱵᱚ ᱫᱚ ᱢᱮᱱ ᱫᱚᱨᱠᱟᱨ, ᱚᱱᱟ ᱫᱚ ᱩᱠᱩᱭᱮᱫᱼᱟ᱾ ᱛᱟᱦᱞᱮ ᱱᱚᱰᱮ ᱦᱟᱺᱰᱤ ᱥᱮᱫ ᱪᱟᱞᱟᱣ ᱞᱮᱱᱠᱷᱟᱱ ᱚᱱᱟ ᱫᱚ ᱮᱠᱵᱟᱨ ᱟᱹᱰᱤ ᱢᱟᱨᱟᱝ ᱥᱚᱢᱯᱚᱛᱤ ᱛᱟᱞᱮ ᱩᱰᱟᱹᱣ ᱪᱟᱵᱟ ᱩᱛᱟᱹᱨᱚᱜ ᱠᱟᱱ ᱫᱚ᱾ ᱱᱚᱣᱟ ᱪᱟᱵᱟ ᱞᱮᱱᱠᱷᱟᱱ ᱟᱞᱮᱭᱟᱜ ᱫᱚ ᱥᱚᱢᱟᱡᱽ ᱫᱚ ᱩᱰᱟᱹᱣ ᱪᱟᱵᱟ ᱩᱛᱟᱹᱨᱚᱜ᱾ ᱦᱟᱺᱰᱤ ᱛᱟᱦᱮᱱ ᱨᱮᱦᱚᱸ ᱟᱡᱟᱜ ᱥᱚᱢᱟᱡᱽ ᱫᱚ ᱚᱴᱟᱝᱚᱜ ᱜᱮᱭᱟ, ᱥᱚᱝᱜᱚᱴᱷᱚᱱ ᱦᱚᱸ ᱵᱟᱭ ᱛᱟᱦᱮᱱᱟ᱾ ᱟᱨ ᱦᱟᱺᱰᱤ ᱵᱟᱝ ᱛᱟᱦᱮᱱ ᱨᱮᱦᱚᱸ, ᱡᱩᱫᱤ ᱟᱵᱚ ᱵᱟᱵᱚ ᱥᱚᱝᱜᱚᱴᱷᱚᱱᱚᱜᱼᱟ, ᱦᱟᱺᱰᱤ ᱪᱮᱛᱟᱱ ᱨᱮ ᱩᱱᱟᱹᱜ ᱤᱢᱯᱚᱨᱴᱮᱱᱴ ᱫᱚ ᱵᱟᱝ ᱮᱢ ᱨᱮᱭᱟᱜ ᱠᱟᱛᱷᱟ᱾ ᱟᱵᱚ ᱡᱚᱛᱚ ᱦᱚᱲ ᱜᱮ ᱵᱩᱡᱷᱟᱹᱣ ᱨᱮᱭᱟᱜ ᱠᱟᱛᱷᱟ, ᱵᱩᱫᱽᱫᱷᱤᱡᱤᱵᱤ, ᱪᱟᱹᱠᱨᱤᱡᱤᱵᱤ, ᱥᱴᱩᱰᱮᱱᱴ, ᱟᱹᱛᱩ ᱫᱤᱥᱚᱢ ᱢᱩᱨᱩᱠ ᱢᱟᱹᱡᱷᱤ, ᱡᱚᱛᱚ᱾ ᱦᱟᱺᱰᱤ ᱛᱟᱦᱮᱱ ᱨᱮᱦᱚᱸ ᱥᱚᱝᱜᱚᱴᱷᱚᱱ ᱵᱟᱭ ᱛᱟᱦᱮᱱ ᱠᱷᱟᱱ ᱫᱚ ᱱᱟᱦᱟᱜ ᱚᱱᱟ ᱦᱟᱺᱰᱤ ᱫᱚ ᱵᱟᱭ ᱛᱟᱦᱮᱱᱟ᱾ ᱟᱨ ᱚᱠᱟ ᱛᱤᱱ ᱨᱮᱢ ᱪᱚᱰᱚᱨᱟ ᱱᱟᱦᱟᱜ? ᱚᱱᱮ ᱚᱱᱠᱟ ᱡᱮ ᱱᱚᱣᱟ ᱡᱮ ᱢᱮᱱᱮᱫᱼᱟ ᱵᱚ, ᱤᱭᱟᱹ ᱛᱟᱵᱚᱱ ᱦᱟᱸᱜ, ᱡᱟᱦᱮᱨ ᱰᱟᱹᱝᱨᱤ, ᱚᱱᱟ ᱠᱚᱫᱚ ᱱᱤᱛᱚᱜ ᱫᱚ ᱟᱡ ᱟᱡ ᱛᱮᱜᱮ ᱚᱱᱟ ᱫᱚ ᱵᱚᱱᱫᱚᱜ ᱠᱟᱱᱟ᱾ ᱟᱵᱚ ᱱᱤᱛᱚᱜ ᱚᱵᱷᱤᱡᱟᱱ ᱵᱚ ᱪᱟᱹᱞᱩ ᱟᱠᱟᱫ ᱠᱷᱟᱱ ᱦᱟᱸᱜ, ᱟᱵᱚᱣᱟᱜ ᱚᱵᱷᱤᱡᱟᱱ, ᱥᱮᱸᱜᱮᱞ ᱚᱵᱷᱤᱡᱟᱱ ᱛᱮ ᱱᱚᱣᱟ ᱦᱟᱺᱰᱤ ᱦᱚᱸ ᱱᱟᱦᱟᱜ ᱟᱵᱚ ᱱᱚᱝᱠᱟ ᱵᱚ ᱪᱟᱹᱞᱩ ᱠᱟᱜ ᱠᱷᱟᱱ, ᱦᱟᱺᱰᱤ ᱦᱚᱸ ᱱᱚᱣᱟ ᱡᱟᱦᱮᱨ ᱰᱟᱹᱝᱨᱤ ᱞᱮᱠᱟ ᱵᱟᱹᱭ ᱵᱟᱹᱭ ᱛᱮ ᱚᱱᱟ ᱦᱚᱸ ᱚᱴᱟᱝ ᱤᱫᱤᱜᱼᱟ᱾ ᱟᱨ ᱥᱚᱨᱠᱟᱨ ᱱᱟᱦᱟᱜ ᱱᱚᱝᱠᱟ ᱜᱮ ᱟᱨᱦᱚᱸ ᱨᱩᱞ ᱱᱟᱦᱟᱜ, ᱱᱚᱣᱟ ᱡᱟᱦᱟᱸ ᱞᱮᱠᱟ ᱱᱤᱛᱚᱜ ᱠᱟᱹᱱᱩᱱ ᱢᱮᱱᱟᱜᱼᱟ, ᱜᱚᱡ ᱢᱚᱦᱟᱯᱟᱯᱚ, ᱵᱟᱯᱮ ᱜᱚᱡ ᱫᱟᱲᱮᱭᱟᱠᱚᱣᱟ, ᱵᱟᱯᱮ ᱤᱭᱟᱹ ᱫᱟᱲᱮᱭᱟᱠᱚᱣᱟ, ᱟᱹᱰᱤ ᱜᱮ ᱪᱟᱹᱞᱩ ᱟᱠᱟᱱᱟ᱾ ᱮᱱᱠᱷᱟᱱ ᱚᱱᱟ ᱦᱚᱸ ᱚᱱᱠᱟ ᱜᱮ ᱱᱟᱦᱟᱜ ᱵᱟᱹᱭ ᱵᱟᱹᱭ ᱛᱮ ᱪᱮᱫ ᱠᱚᱪᱚ ᱱᱟᱦᱟᱜ ᱚᱰᱚᱠᱚᱜᱼᱟ ᱟᱵᱚᱣᱟᱜ ᱧᱮᱞᱛᱮ, ᱡᱮ ᱥᱮᱸᱜᱮᱞ ᱚᱵᱷᱤᱡᱟᱱ ᱱᱤᱛᱚᱜ ᱱᱚᱝᱠᱟ ᱢᱤᱫᱴᱟᱝ ᱵᱷᱟᱨᱚᱛ ᱛᱮ ᱵᱮᱱᱟᱣ ᱟᱠᱟᱫᱟ, ᱵᱷᱟᱨᱚᱛ ᱨᱮ ᱱᱩᱠᱩ ᱫᱚ ᱥᱚᱨᱠᱟᱨ ᱢᱮᱱᱟᱜ ᱜᱮᱭᱟ, ᱩᱱᱠᱩ ᱥᱚᱯᱚᱛ ᱠᱚᱨᱮ ᱜᱚᱴᱮᱡ ᱟᱭᱤᱱ ᱵᱟᱦᱟᱨ ᱠᱚ ᱟᱭᱤᱱ ᱵᱚ ᱚᱰᱚᱠ ᱞᱮᱠᱷᱟᱱ ᱱᱩᱠᱩ ᱠᱚ ᱫᱟᱲᱮᱭᱟᱜᱼᱟ ᱠᱚ, ᱵᱚᱝᱥᱚ ᱛᱟᱠᱚ ᱵᱩᱲᱟᱹᱣ ᱪᱟᱵᱟᱜ ᱠᱟᱱᱟ᱾ ᱚᱱᱟ ᱜᱮ ᱱᱟᱦᱟᱜ ᱩᱭᱦᱟᱹᱨ ᱵᱤᱱ, ᱚᱱᱮ ᱚᱱᱠᱟ ᱠᱟᱛᱷᱟ ᱜᱮᱭᱟ᱾ ᱠᱤᱱᱛᱩ ᱱᱚᱣᱟ ᱠᱚᱫᱚ ᱟᱡᱛᱮ ᱡᱟᱦᱟᱸ ᱞᱮᱠᱟ ᱵᱚᱱᱫ ᱟᱠᱟᱱᱟ, ᱱᱚᱣᱟ ᱦᱟᱺᱰᱤ ᱦᱚᱸ ᱱᱟᱦᱟᱜ ᱟᱡᱛᱮ ᱵᱟᱹᱭ ᱵᱟᱹᱭ ᱛᱮ ᱵᱚᱱᱫᱚᱜᱼᱟ᱾ ᱚᱱᱟ ᱫᱚ ᱢᱮᱱ ᱨᱮᱭᱟᱜ ᱫᱚ ᱱᱟᱦᱟᱜ ᱤᱭᱟᱹ ᱫᱚ ᱵᱟᱝ ᱠᱟᱱᱟ᱾ ᱟᱨ ᱡᱟᱦᱮᱨ ᱰᱟᱹᱝᱨᱤ ᱫᱚ ᱱᱚᱜᱼᱚ ᱱᱚᱝᱠᱟ ᱡᱮ 5 ᱵᱚᱪᱷᱚᱨ ᱨᱮ ᱢᱤᱫ ᱫᱷᱟᱣ ᱠᱚ ᱵᱚᱸᱜᱟᱭᱮᱫ ᱠᱚᱣᱟ, ᱚᱱᱟ ᱢᱤᱱᱤᱝ ᱫᱚ ᱛᱟᱭ ᱱᱚᱜᱼᱚ ᱱᱚᱝᱠᱟ ᱡᱮ ᱢᱟᱨᱟᱝ ᱢᱟᱨᱟᱝ ᱨᱩᱣᱟᱹ ᱦᱮᱡ ᱞᱮᱱᱠᱷᱟᱱ ᱠᱚ ᱢᱟᱹᱱᱥᱤᱠ ᱟᱠᱚ ᱠᱟᱱ ᱛᱟᱦᱮᱸᱫ, ᱢᱤᱫ ᱥᱮᱨᱢᱟ ᱨᱮᱦᱚᱸ ᱠᱚ ᱵᱚᱸᱜᱟᱭᱮᱫ ᱠᱚ ᱛᱟᱦᱮᱸᱫ, ᱵᱟᱨ ᱥᱮᱨᱢᱟ ᱨᱮᱦᱚᱸ ᱠᱚ ᱵᱚᱸᱜᱟᱭᱮᱫ ᱠᱚ ᱛᱟᱦᱮᱸᱫ, ᱢᱟᱹᱱᱥᱤᱠ ᱠᱟᱜ ᱠᱷᱟᱱ ᱠᱚ, ᱟᱨ ᱵᱟᱝᱠᱷᱟᱱ 5 ᱥᱮᱨᱢᱟ ᱨᱮ ᱜᱚᱴᱟ ᱜᱮᱠᱚ ᱵᱚᱸᱜᱟᱭᱮᱫ ᱠᱚᱣᱟ, 5 ᱥᱮᱨᱢᱟ ᱨᱮ ᱢᱤᱫ ᱫᱷᱟᱣ᱾ ᱱᱚᱜᱼᱚ ᱱᱚᱝᱠᱟ᱾ ᱠᱤᱱᱛᱩ ᱤᱧᱟᱹᱜ ᱩᱭᱦᱟᱹᱨ ᱛᱮ ᱧᱮᱞ ᱛᱮᱫᱚ ᱡᱟᱦᱮᱨ ᱠᱚᱨᱮ ᱫᱚ ᱱᱚᱣᱟ ᱠᱚᱫᱚ ᱵᱟᱠᱚ ᱵᱚᱸᱜᱟᱜᱼᱟ, ᱠᱷᱟᱹᱞᱤ ᱧᱩᱛᱩᱢ ᱜᱮ ᱡᱟᱦᱮᱨ ᱰᱟᱹᱝᱨᱤ᱾ ᱱᱚᱜᱼᱚ ᱱᱟ ᱦᱟᱸᱜ ᱟᱹᱞᱤᱧᱟᱜ ᱵᱟᱲᱟᱭ ᱠᱟᱛᱷᱟ ᱛᱮᱫᱚ᱾ ᱟᱫᱚ ᱱᱚᱣᱟ ᱠᱚᱫᱚ ᱦᱟᱸᱜ ᱥᱟᱨ ᱡᱟᱦᱟᱸ ᱞᱮᱠᱟ ᱱᱚᱣᱟ ᱵᱚᱱᱫᱚᱜ ᱠᱟᱱᱟ, ᱱᱚᱣᱟ ᱦᱚᱸ ᱱᱟᱜ ᱦᱟᱺᱰᱤ ᱦᱚᱸ ᱱᱟᱜ ᱪᱚᱰᱚᱨ ᱦᱚᱸ ᱱᱟᱜ ᱡᱚᱛᱚ ᱵᱟᱹᱭ ᱵᱟᱹᱭ ᱛᱮ ᱱᱚᱝᱠᱟ ᱛᱮᱜᱮ ᱵᱚᱱᱫᱚᱜᱼᱟ᱾ ᱟᱪᱪᱷᱟ, ᱱᱚᱜᱼᱚ ᱱᱟ ᱜᱮ ᱟᱹᱞᱤᱧᱟᱜ ᱵᱟᱲᱟᱭ ᱵᱷᱤᱛᱨᱤ ᱨᱮᱫᱚ ᱞᱤᱧ ᱞᱟᱹᱭ ᱠᱮᱜᱼᱟ᱾ ᱢᱟ ᱛᱚᱵᱮ ᱟᱹᱞᱤᱧᱟᱜ ᱡᱚᱦᱟᱨ᱾ ᱦᱮᱸ, ᱡᱚᱦᱟᱨ, ᱥᱟᱨᱦᱟᱣ᱾ ᱟᱫᱚ ᱡᱚᱦᱟᱨ ᱜᱮ ᱥᱟᱨ᱾ ᱦᱮᱸ, ᱡᱚᱦᱟᱨ, ᱡᱚᱦᱟᱨ᱾ ᱡᱟᱦᱟᱸ ᱵᱚ ᱟᱸᱡᱚᱢ ᱠᱮᱜᱼᱟ, ᱵᱮᱥ ᱠᱟᱛᱷᱟ᱾ ᱟᱫᱚ ᱦᱮᱞᱳ᱾ ᱠᱚᱨᱳᱱᱟ ᱠᱟᱞ ᱨᱮᱫᱚ ᱦᱩᱱᱟᱹᱝ ᱥᱚᱠᱛᱚ ᱡᱟᱦᱮᱨ ᱨᱮ ᱰᱟᱹᱝᱨᱤ ᱠᱩᱴᱟᱹᱢ ᱠᱚ ᱦᱩᱭᱩᱜ ᱫᱚᱨᱠᱟᱨ᱾ ᱱᱚᱣᱟ ᱠᱷᱚᱡ ᱢᱟᱨᱟᱝ ᱢᱟᱦᱟᱢᱟᱨᱤ ᱢᱟ ᱫᱩᱱᱤᱭᱟᱹ ᱨᱮ ᱵᱟᱝ ᱧᱮᱞ ᱞᱮᱱᱟ᱾ ᱟᱫᱚ ᱱᱚᱜᱼᱚᱭ ᱡᱮ ᱟᱡᱛᱮ ᱪᱮᱫ ᱡᱤᱱᱤᱥ ᱥᱟᱸᱜᱮ ᱦᱚᱲ ᱵᱟᱠᱚ ᱠᱩᱥᱤᱭᱟᱜᱼᱟ, ᱚᱱᱟ ᱫᱚ ᱡᱟᱦᱟᱸ ᱠᱟᱨᱚᱱ ᱛᱮᱜᱮ ᱵᱟᱠᱚ ᱠᱩᱥᱤᱭᱟᱜᱼᱟ, ᱵᱟᱠᱷᱟᱱ ᱚᱱᱟ ᱪᱮᱛᱟᱱ ᱨᱮ ᱥᱚᱢᱟᱡᱽ ᱨᱮᱭᱟᱜ ᱠᱟᱹᱱᱩᱱ ᱨᱮᱭᱟᱜ ᱯᱨᱮᱥᱟᱨ ᱦᱤᱡᱩᱜᱼᱟ᱾ ᱟᱨ ᱢᱤᱫᱴᱟᱝ ᱢᱚᱨᱟᱞ ᱚᱛᱷᱟᱨᱤᱴᱤ ᱠᱚ ᱢᱮᱱᱟ, ᱢᱚᱨᱟᱞ ᱚᱛᱷᱚᱨᱤᱴᱤ ᱢᱟᱱᱮ ᱥᱚᱢᱟᱡᱽ ᱨᱮ ᱢᱤᱫᱴᱟᱝ ᱱᱟᱭᱛᱤᱠᱛᱟ, ᱡᱮ ᱪᱮᱫ ᱫᱚ ᱵᱮᱥ ᱢᱮᱱᱛᱮ ᱠᱚ ᱧᱮᱞᱟ, ᱪᱮᱫ ᱫᱚ ᱵᱟᱹᱲᱤᱡ ᱢᱮᱱᱛᱮ, ᱚᱱᱟ ᱠᱟᱹᱡ ᱠᱟᱹᱡ ᱛᱮ ᱚᱱᱟ ᱨᱮᱭᱟᱜ ᱯᱨᱚᱵᱷᱟᱵᱽ ᱵᱟᱲᱦᱟᱜᱼᱟ᱾ ᱟᱫᱚ ᱱᱤᱛ ᱫᱚ ᱰᱟᱝᱨᱤ ᱠᱩᱴᱟᱹᱢ ᱫᱚ ᱥᱮ ᱡᱟᱦᱟᱸ ᱜᱮᱵᱚ ᱪᱮᱫ ᱧᱩᱛᱩᱢ, ᱢᱟᱨᱟᱝ ᱵᱤᱢᱟᱨᱤ ᱠᱚ ᱟᱞᱚ ᱦᱤᱡᱩᱜ ᱢᱟ ᱧᱩᱛᱩᱢ ᱛᱮ ᱵᱚᱸᱜᱟ ᱵᱩᱨᱩ ᱦᱩᱭᱩᱜ ᱛᱟᱦᱮᱸᱫ᱾ ᱛᱚ ᱱᱤᱛ ᱠᱚᱨᱳᱱᱟ ᱦᱮᱡ ᱮᱱᱟ, ᱦᱩᱱᱟᱹᱝ ᱜᱚᱴᱟ ᱡᱟᱦᱮᱨ ᱠᱚᱨᱮ ᱰᱟᱝᱨᱤ ᱠᱚ ᱠᱩᱴᱟᱹᱢ ᱠᱚᱣᱟ᱾ ᱟᱫᱚ ᱵᱟᱠᱚ ᱠᱩᱴᱟᱹᱢ ᱠᱚᱣᱟ, ᱱᱤᱛ ᱫᱚ ᱵᱟᱭ ᱧᱮᱞᱚᱜ ᱠᱟᱱᱟ᱾ ᱱᱚᱣᱟ ᱫᱚ ᱱᱤᱛ ᱫᱚ ᱪᱟᱵᱟᱜ ᱠᱟᱱᱟ, ᱪᱟᱵᱟ ᱩᱛᱟᱹᱨ ᱥᱮᱫ ᱥᱮᱱᱚᱜ ᱠᱟᱱᱟ᱾ ᱛᱚ ᱡᱟᱦᱟᱱᱟᱜ ᱜᱮ ᱚᱱᱠᱟᱱ ᱠᱟᱨᱚᱱ ᱱᱚᱣᱟ ᱛᱟᱭᱚᱢ ᱨᱮ ᱢᱮᱱᱟᱜᱼᱟ, ᱡᱟᱦᱟᱸ ᱥᱟᱸᱜᱮ ᱦᱚᱲ ᱩᱱᱟᱹᱜ ᱱᱚᱣᱟ ᱵᱟᱠᱚ ᱠᱩᱥᱤᱭᱟᱜ ᱠᱟᱱᱟ ᱵᱤᱵᱷᱤᱱᱱᱚ ᱠᱟᱨᱚᱱ ᱛᱮ᱾ ᱛᱚ ᱦᱟᱺᱰᱤ ᱦᱚᱸ ᱚᱱᱠᱟ ᱜᱮ, ᱵᱩᱡᱷᱟᱹᱜ ᱦᱚᱲ, ᱥᱟᱸᱜᱮ ᱦᱚᱲ, ᱵᱤᱵᱷᱤᱱᱱᱚ ᱥᱳᱥᱟᱞ, ᱢᱚᱨᱟᱞ, ᱞᱤᱜᱟᱞ ᱯᱨᱮᱥᱟᱨ ᱛᱮ ᱚᱱᱟ ᱦᱚᱸ ᱟᱡᱛᱮ ᱪᱟᱵᱟᱜᱼᱟ᱾ ᱠᱟᱨᱚᱱ ᱚᱱᱟ ᱫᱚ ᱠᱳᱭ ᱟᱹᱰᱤ ᱤᱢᱯᱚᱨᱴᱮᱱᱴ ᱡᱤᱱᱤᱥ ᱫᱚ ᱵᱟᱝ ᱠᱟᱱᱟ᱾ ᱟᱨ ᱨᱚᱵᱤ ᱱᱟᱨᱟᱭᱚᱱ ᱛᱟᱹᱠᱤᱱ ᱡᱟᱦᱟᱸ ᱠᱤᱱ ᱞᱟᱹᱭ ᱠᱮᱜᱼᱟ, ᱡᱮ ᱦᱟᱺᱰᱤ ᱛᱟᱦᱮᱱ ᱨᱮᱦᱚᱸ ᱵᱟᱝ ᱛᱟᱦᱮᱱ ᱨᱮᱦᱚᱸ, ᱡᱩᱫᱤ ᱟᱢᱟᱜ ᱥᱚᱝᱜᱚᱴᱷᱚᱱ, ᱟᱢᱟᱜ ᱵᱷᱤᱡᱚᱱ, ᱢᱤᱥᱚᱱ, ᱮᱠᱥᱚᱱ ᱯᱞᱟᱱ ᱪᱮᱫ ᱦᱚᱸ ᱵᱟᱹᱱᱩᱜᱼᱟ ᱥᱚᱢᱟᱡᱽ ᱞᱟᱹᱜᱤᱫ, ᱤᱱᱟᱹ ᱠᱷᱟᱱ ᱫᱚᱢ ᱪᱮᱠᱟᱭᱟ? ᱦᱟᱺᱰᱤ ᱟᱢᱟᱜ ᱠᱳᱱᱳ ᱫᱤᱥᱟ ᱜᱮ ᱵᱟᱭ ᱛᱟᱦᱮᱱᱟ᱾ ᱟᱪᱪᱷᱟ, ᱴᱷᱤᱠ ᱜᱮᱭᱟ, ᱢᱟᱥᱮ ᱱᱚᱣᱟ ᱪᱮᱛᱟᱱ ᱨᱮ ᱡᱟᱦᱟᱸᱭ ᱟᱨ ᱢᱤᱫ ᱵᱟᱨ ᱯᱮ ᱨᱚᱲ ᱠᱷᱟᱱ ᱫᱚ ᱴᱷᱤᱠ ᱜᱮᱭᱟ, ᱵᱟᱠᱷᱟᱱ ᱱᱚᱣᱟ ᱫᱚ ᱦᱮᱞᱳ᱾ ᱦᱮᱸ᱾ ᱦᱮᱞᱳ᱾ ᱤᱧ ᱠᱚᱵᱤᱨᱟᱡᱽ ᱢᱩᱨᱢᱩ ᱟᱨ ᱢᱤᱫ ᱫᱷᱟᱣ ᱫᱚᱦᱲᱟ ᱨᱚᱲ ᱥᱟᱱᱟᱧ ᱠᱟᱱᱟ᱾ ᱢᱟ ᱨᱚᱲ ᱢᱮ᱾ ᱱᱚᱣᱟ ᱡᱟᱦᱟᱸ ᱰᱟᱝᱨᱤ, ᱡᱟᱦᱮᱨ ᱰᱟᱝᱨᱤ ᱤᱫᱤ ᱠᱟᱛᱮ ᱱᱚᱣᱟ ᱵᱟᱥᱩᱲᱫᱟ ᱠᱩᱞᱩᱰᱤ ᱚᱱᱟ ᱥᱩᱨ ᱨᱮ ᱚᱸᱰᱮ ᱢᱤᱫᱴᱟᱝ ᱜᱷᱚᱴᱚᱱᱟ ᱜᱷᱚᱴᱟᱣ ᱞᱮᱱᱟ᱾ ᱚᱸᱰᱮ ᱱᱩᱠᱩ ᱠᱩᱬᱵᱤ ᱠᱚᱠᱚ ᱵᱤᱨᱳᱫᱷ ᱠᱮᱜᱼᱟ ᱩᱱ ᱡᱚᱦᱚᱜ, ᱚᱱᱟ ᱵᱟᱥᱩᱲᱫᱟ ᱨᱮ᱾ ᱟᱫᱚ ᱩᱱ ᱡᱚᱦᱚᱜ ᱱᱩᱭ ᱠᱨᱤᱥᱱᱟ ᱢᱟᱨᱰᱤ, ᱩᱱᱤ ᱢᱟ JMM ᱨᱤᱱᱤᱡ ᱞᱤᱰᱟᱨ ᱮ ᱛᱟᱦᱮᱸ ᱠᱟᱱᱟ᱾ ᱟᱫᱚ ᱱᱩᱭ ᱚᱱᱟ ᱠᱚ ᱦᱚᱦᱚᱣᱟᱫ ᱠᱚᱣᱟ ᱯᱨᱚᱥᱟᱥᱚᱱ ᱠᱚ, ᱩᱱᱠᱩ ᱫᱤᱠᱩ ᱠᱚ ᱟᱨ ᱯᱨᱚᱥᱟᱥᱚᱱ ᱟᱨ ᱱᱩᱠᱩ ᱥᱟᱱᱛᱟᱲ ᱠᱚ᱾ ᱟᱫᱚ ᱠᱨᱤᱥᱱᱟ ᱢᱟᱨᱰᱤ ᱩᱱ ᱡᱚᱦᱚᱜ ᱢᱮᱱᱮᱜᱼᱟᱭ, "ᱵᱟᱝᱜᱮ, ᱤᱧ ᱫᱚ ᱵᱟᱹᱧ ᱵᱟᱲᱟᱭᱟ ᱱᱚᱣᱟ ᱡᱟᱦᱮᱨ ᱨᱮ ᱰᱟᱝᱨᱤ ᱠᱚ ᱵᱚᱸᱜᱟ ᱟᱫ ᱠᱚᱣᱟ ᱢᱮᱱᱛᱮ᱾" ᱟᱫᱚ ᱚᱱᱟ ᱵᱤᱨᱳᱫᱷ ᱨᱮ ᱛᱟᱭᱚᱢ ᱱᱩᱭ ᱪᱟᱹᱢᱯᱟᱹᱭ ᱥᱚᱨᱮᱱ ᱦᱚᱲᱮ ᱡᱚᱴᱟᱣ ᱠᱮᱫ ᱠᱚᱣᱟ JMM ᱥᱮᱫ ᱠᱷᱚᱱ ᱜᱮ᱾ ᱟᱫᱚ ᱱᱩᱭ ᱵᱤᱨᱳᱫᱷ ᱠᱮᱫᱮᱭᱟ ᱩᱱᱤ᱾ ᱟᱫᱚ ᱚᱱᱟᱛᱮ ᱩᱱᱤ ᱩᱱ ᱡᱚᱦᱚᱜ ᱫᱚ ᱫᱟᱲᱮ ᱞᱮᱱᱟ ᱥᱟᱹᱨᱟᱹᱭᱠᱮᱞᱟ ᱠᱷᱚᱱ ᱠᱨᱤᱥᱱᱟ ᱢᱟᱨᱰᱤ᱾ ᱚᱱᱟ ᱠᱟᱨᱚᱱ ᱛᱮ, ᱵᱤᱨᱳᱫᱷ ᱠᱟᱨᱚᱱ ᱛᱮ ᱩᱱᱤ ᱦᱟᱨᱟᱣ ᱮᱱᱟ ᱵᱷᱳᱴ ᱨᱮ᱾ ᱩᱱ ᱠᱷᱚᱱ ᱜᱮ ᱪᱟᱹᱢᱯᱟᱹᱭ ᱥᱚᱨᱮᱱ ᱚᱱᱟ ᱥᱟᱹᱨᱟᱹᱭᱠᱮᱞᱟ ᱥᱤᱴ ᱠᱷᱚᱱ ᱮ ᱫᱟᱲᱮᱭᱮᱱᱟ ᱱᱚᱣᱟ ᱡᱟᱦᱮᱨ ᱰᱟᱝᱨᱤ ᱤᱫᱤ ᱠᱟᱛᱮ᱾ ᱯᱷᱤᱨ ᱱᱩᱠᱩ ᱫᱚ ᱯᱷᱤᱨ ᱟᱵᱚ ᱠᱟᱨᱟᱱᱰᱤ ᱨᱮᱦᱚᱸ ᱚᱱᱟ ᱢᱟᱢᱞᱟ ᱠᱚ ᱨᱟᱠᱟᱵ ᱞᱮᱜᱼᱟ, ᱱᱩᱠᱩ ᱢᱟᱹᱡᱷᱤ ᱯᱟᱨᱜᱟᱱᱟ ᱢᱟᱦᱟᱞ ᱣᱟᱞᱟ ᱠᱚ ᱚᱱᱟ ᱨᱳᱰ ᱠᱚᱠᱚ ᱡᱟᱢ ᱞᱮᱜᱼᱟ᱾ ᱩᱱᱠᱩ ᱟᱯᱷᱣᱟ ᱠᱚ ᱯᱷᱟᱭᱞᱟᱣ ᱠᱮᱜᱼᱟ, ᱥᱟᱞᱠᱷᱟᱱ ᱢᱩᱨᱢᱩ ᱱᱚᱜᱼᱚᱭ ᱤᱭᱟᱹᱭ ᱵᱤᱨᱳᱫᱷ ᱠᱮᱜᱼᱟ ᱢᱮᱱᱛᱮ, ᱵᱟᱭ ᱵᱚᱸᱜᱟ ᱦᱚᱪᱚᱣᱟᱜ ᱠᱟᱱᱟ᱾ ᱚᱱᱠᱟ ᱟᱯᱷᱣᱟ ᱯᱷᱟᱭᱞᱟᱣ ᱠᱟᱛᱮ ᱩᱱᱠᱩ ᱠᱚ ᱚᱱᱠᱟ ᱠᱮᱜᱼᱟ᱾ ᱟᱫᱚ ᱱᱩᱠᱩ ᱫᱚ ᱟᱨ ᱱᱩᱠᱩ ᱢᱟᱹᱡᱷᱤ ᱯᱟᱨᱜᱟᱱᱟ ᱢᱟᱦᱟᱞ ᱣᱟᱞᱟ ᱱᱚᱝᱠᱟᱱᱟᱜ ᱵᱟᱹᱲᱤᱡ ᱠᱟᱹᱢᱤ ᱠᱚᱨᱮ ᱱᱩᱠᱩ ᱠᱚ ᱥᱚᱢᱚᱨᱛᱷᱚᱱᱮᱜᱼᱟ ᱠᱚ, ᱵᱟᱲᱦᱟᱣᱮᱜᱼᱟ ᱠᱚ᱾ ᱱᱚᱣᱟ ᱢᱮᱱ ᱥᱟᱱᱟᱧ ᱠᱟᱱᱟ᱾ ᱟᱪᱪᱷᱟ, ᱴᱷᱤᱠ ᱜᱮᱭᱟ᱾ ᱴᱷᱤᱠ ᱜᱮᱭᱟ᱾ ᱦᱚᱸ, ᱜᱚᱢᱠᱮ, ᱟᱸᱡᱚᱢᱚᱜ ᱠᱟᱱᱟ? ᱦᱳᱭ, ᱦᱳᱭ᱾ ᱦᱚᱸ, ᱡᱩᱢ ᱢᱤᱴᱤᱝ ᱨᱮ ᱥᱮᱞᱮᱫ ᱯᱟᱹᱨᱥᱤ ᱡᱤᱛᱟᱹᱨᱤᱭᱟᱹ ᱥᱟᱶᱛᱮ ᱡᱚᱛᱚ ᱜᱮᱠᱚ ᱡᱚᱦᱟᱨ ᱜᱮ᱾ ᱛᱚ ᱜᱚᱢᱠᱮ, ᱟᱵᱚ ᱚᱱᱟ ᱡᱟᱦᱮᱨ ᱰᱟᱝᱨᱤ ᱵᱤᱥᱚᱭ ᱵᱚᱱ ᱠᱟᱛᱷᱟᱜ ᱠᱟᱱ ᱛᱟᱦᱮᱸᱫ, ᱛᱚ ᱠᱮ.ᱥᱤ. ᱴᱩᱰᱩ ᱨᱟᱩᱨᱠᱮᱞᱟ ᱠᱷᱚᱱ ᱢᱮᱱᱮᱫᱼᱟ᱾ ᱟᱫᱚ ᱵᱷᱚᱸᱡᱽ ᱫᱤᱥᱚᱢ ᱨᱮᱭᱟᱜ ᱤᱧ ᱞᱟᱹᱭᱮᱜᱼᱟ, ᱢᱚᱭᱩᱨᱵᱷᱚᱸᱡᱽ᱾ ᱛᱚ ᱚᱱᱛᱮ ᱫᱚ ᱱᱚᱣᱟ ᱵᱚᱸᱜᱟ ᱫᱚ ᱵᱟᱠᱚ ᱵᱟᱹᱜᱤᱭᱟᱠᱟᱫ, ᱡᱚᱛᱚ ᱟᱹᱛᱩ ᱟᱹᱛᱩ ᱨᱮᱜᱮ ᱥᱮᱨᱢᱟ ᱨᱮ ᱢᱤᱫ ᱫᱷᱟᱣ ᱫᱚᱠᱚ ᱵᱚᱸᱜᱟᱜ ᱜᱮᱭᱟ᱾ ᱟᱨ ᱠᱟᱨᱚᱱ ᱜᱚᱢᱠᱮ ᱠᱚᱠᱚ ᱞᱟᱹᱭ ᱠᱮᱫ ᱜᱮᱭᱟ, ᱠᱤᱱᱛᱩ ᱟᱨ ᱚᱱᱟ ᱫᱚ ᱤᱱᱟᱹ ᱦᱤᱞᱳᱜ ᱠᱚ ᱵᱚᱸᱜᱟᱭᱟ, ᱡᱟᱦᱟᱸ ᱦᱤᱞᱳᱜ ᱡᱚ ᱞᱚᱠᱷᱢᱤ ᱠᱚ ᱯᱩᱡᱟᱹᱭᱟ, ᱠᱩᱱᱟᱹᱢᱤ ᱦᱤᱞᱳᱜ᱾ ᱡᱟᱦᱮᱨ ᱨᱮ ᱵᱟᱝᱟ, ᱢᱤᱫ ᱥᱮᱫ ᱨᱮ ᱠᱚ ᱫᱚᱦᱚ ᱠᱟᱜᱼᱟ, ᱚᱱᱛᱮ ᱵᱚᱸᱜᱟᱭᱟ᱾ ᱟᱫᱚ ᱚᱱᱟ ᱢᱟ ᱦᱩᱭᱩᱜ ᱠᱟᱱ ᱜᱮᱭᱟ᱾ ᱟᱫᱚ ᱟᱹᱰᱤ ᱦᱚᱲ ᱫᱚ ᱡᱚᱢ ᱵᱟᱠᱚ ᱡᱚᱢᱟ, ᱟᱹᱰᱤ ᱡᱚᱢ ᱫᱚ ᱵᱟᱠᱚ ᱡᱚᱢᱟ᱾ ᱟᱹᱰᱤ ᱫᱤᱱ ᱵᱟᱹᱜᱤ ᱠᱮᱫ ᱛᱮᱵᱚᱱ, ᱛᱟᱨᱯᱚᱨᱮ ᱥᱚᱢᱟᱡᱽ ᱨᱮ ᱧᱮᱞᱚᱜ ᱠᱟᱱᱟ, ᱥᱚᱢᱟᱡᱽ ᱨᱮ ᱵᱟᱡᱟᱨ ᱠᱚᱨᱮ ᱦᱚᱸ ᱧᱮᱞᱚᱜ ᱡᱮ ᱮᱴᱟᱜ ᱡᱟᱹᱛᱤ ᱠᱚ ᱟᱵᱚ ᱱᱚᱜᱼᱚ ᱱᱟ ᱵᱟᱨᱭᱟ ᱠᱟᱨᱚᱱ ᱠᱷᱟᱹᱛᱤᱨ ᱵᱮᱥᱤ ᱫᱚᱠᱚ ᱦᱤᱨᱠᱟᱹ ᱟᱵᱚᱱᱟ᱾ ᱡᱟᱦᱟᱸ ᱞᱮᱠᱟ ᱵᱟᱝᱜᱟᱞᱤ ᱠᱚᱠᱚ ᱢᱮᱱᱟ, "ওদের ঘরে আমরা জল খাই না, ও ঘুর খায়, গরু খায়", ᱱᱚᱜᱼᱚ ᱱᱟ ᱵᱟᱨᱭᱟ ᱡᱤᱱᱤᱥ ᱠᱷᱟᱹᱛᱤᱨ ᱟᱹᱰᱤ ᱡᱳᱨ ᱦᱤᱨᱠᱟᱹ ᱟᱵᱚᱱᱟ ᱠᱚ, ᱚᱱᱠᱟ ᱧᱮᱞᱚᱜᱼᱟ᱾ ᱯᱟᱞᱮ ᱚᱱᱟ ᱠᱟᱨᱚᱱ ᱠᱚᱛᱮ ᱦᱚᱸ ᱟᱵᱚ ᱠᱚ ᱡᱚᱢ ᱫᱚ ᱟᱹᱰᱤ ᱥᱟᱸᱜᱮ ᱦᱚᱲ ᱵᱟᱠᱚ ᱡᱚᱢᱟ, ᱯᱨᱟᱭ ᱵᱟᱹᱜᱤ ᱟᱠᱟᱫ ᱞᱮᱠᱟᱜᱮ᱾ ᱟᱨ ᱱᱚᱜᱼᱚ ᱱᱟ ᱯᱟᱨᱟᱵᱽ ᱜᱮ ᱟᱵᱚᱭ ᱯᱨᱚᱢᱟᱬᱮᱫ ᱵᱚᱱ ᱡᱮ ᱱᱩᱠᱩ ᱰᱟᱹᱝᱨᱤ ᱠᱚ ᱡᱚᱢᱟ, ᱵᱚᱲᱦᱮ ᱡᱚᱢ ᱵᱚᱱ ᱵᱟᱵᱚ ᱡᱚᱢ ᱨᱮᱦᱚᱸ ᱵᱚᱲᱦᱮ ᱯᱨᱚᱢᱟᱬᱮᱫ ᱵᱚᱱᱟᱭ᱾ ᱟᱫᱚ ᱱᱚᱣᱟ ᱵᱟᱠᱚ ᱡᱚᱢ ᱨᱮᱦᱚᱸ ᱠᱤᱱᱛᱩ ᱦᱟᱺᱰᱤ ᱧᱩ ᱫᱚ ᱵᱟᱠᱚ ᱵᱟᱹᱜᱤ ᱜᱮᱭᱟ᱾ ᱦᱟᱺᱰᱤ ᱧᱩ ᱫᱚ ᱯᱩᱨᱟᱹ ᱦᱟᱺᱰᱤ ᱫᱚ ᱵᱟᱠᱚ ᱵᱟᱹᱜᱤ ᱥᱟᱱᱟ ᱠᱚᱣᱟ᱾ ᱛᱚ ᱢᱤᱫ ᱫᱤᱱ ᱠᱚ ᱵᱟᱹᱜᱤ ᱜᱮᱭᱟ, ᱟᱵᱚ ᱵᱚᱱ ᱞᱟᱜᱟᱣ ᱠᱚᱜ ᱠᱷᱟᱱ᱾ ᱤᱱᱟᱹ ᱠᱚᱜᱮ, ᱡᱚᱛᱚ ᱠᱚᱜᱮ ᱡᱚᱦᱟᱨ᱾ ᱟᱪᱪᱷᱟ, ᱴᱷᱤᱠ ᱜᱮᱭᱟ, ᱠᱮᱥᱤ ᱴᱩᱰᱩ᱾ ᱫᱮᱠᱷᱚ, ᱦᱟᱺᱰᱤ ᱠᱚ ᱵᱟᱹᱜᱤᱭᱟ ᱵᱟᱠᱚ ᱵᱟᱹᱜᱤᱭᱟ, ᱚᱱᱟ ᱫᱚ ᱟᱹᱰᱤ ᱢᱟᱨᱟᱝ ᱥᱚᱢᱚᱥᱥᱟ ᱫᱚ ᱵᱟᱝ ᱠᱟᱱᱟ᱾ ᱞᱮᱠᱤᱱ ᱡᱩᱫᱤ ᱟᱹᱫᱤᱵᱟᱹᱥᱤ ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱠᱟᱛᱷᱟ ᱜᱮ ᱵᱟᱭ ᱵᱤᱪᱟᱹᱨᱟ, ᱤᱱᱟᱹᱠᱷᱟᱱ ᱦᱟᱺᱰᱤ ᱵᱟᱭ ᱧᱩᱭ ᱨᱮᱦᱚᱸ ᱪᱮᱫ ᱞᱟᱵᱷ? ᱱᱚᱣᱟ ᱯᱚᱭᱮᱱᱴ ᱦᱚᱸ ᱵᱩᱡᱷᱟᱹᱣ ᱯᱮ ᱟᱯᱮ᱾ ᱱᱤᱛ ᱦᱟᱹᱵᱤᱡ ᱟᱹᱫᱤᱵᱟᱹᱥᱤ ᱥᱚᱢᱟᱡᱽ ᱨᱮ ᱥᱟᱸᱜᱮ ᱪᱟᱹᱠᱨᱤᱡᱤᱵᱤ, ᱥᱟᱸᱜᱮ ᱵᱩᱫᱽᱫᱷᱤᱡᱤᱵᱤ, ᱥᱟᱸᱜᱮ ᱥᱴᱩᱰᱮᱱᱴ, ᱥᱟᱸᱜᱮ ᱢᱚᱦᱤᱞᱟ ᱦᱟᱺᱰᱤ ᱯᱟᱹᱨᱣᱟᱹ ᱠᱚ ᱧᱩ ᱵᱩᱞ ᱠᱚᱜ ᱠᱟᱱᱟ, ᱚᱱᱠᱟ ᱠᱟᱛᱷᱟ ᱵᱟᱝ ᱠᱟᱱᱟ᱾ ᱵᱟᱠᱷᱟᱱ ᱧᱩᱭᱟ ᱢᱤᱫ ᱫᱷᱟᱣ, ᱩᱱ ᱡᱚᱦᱚᱜ ᱜᱮᱥᱮ ᱵᱩᱞᱩᱜᱼᱟᱭ, 24 ᱜᱷᱚᱱᱴᱟ ᱛᱷᱚᱲᱤ ᱵᱩᱞ ᱠᱚᱜᱼᱟᱭ᱾ ᱞᱮᱠᱤᱱ ᱡᱮᱛᱮ ᱟᱹᱭᱩᱨᱤᱭᱟᱹ, ᱡᱮᱛᱮ ᱥᱟᱢᱟᱡᱤᱠ ᱨᱟᱡᱽᱱᱤᱛᱤᱠ ᱥᱚᱝᱜᱚᱴᱷᱚᱱ ᱨᱮ ᱱᱚᱣᱟ, ᱚᱱᱟᱜᱮ ᱠᱟᱛᱷᱟ ᱫᱚ᱾ ᱱᱚᱣᱟ ᱮᱡᱮᱱᱰᱟ ᱵᱚᱱ ᱟᱸᱡᱚᱢ ᱢᱮ᱾ ᱵᱟᱵᱚᱱ ᱴᱷᱤᱠᱟ, ᱮᱱᱠᱷᱟᱱ ᱟᱵᱚᱣᱟᱜ ᱫᱚ ᱵᱟᱹᱱᱩᱜ ᱟᱱᱟ᱾ ᱠᱟᱛᱷᱟ ᱤᱧᱤᱧ ᱨᱚᱲᱮᱫᱼᱟ, ᱠᱮᱥᱤ ᱴᱩᱰᱩ, ᱩᱱ ᱡᱚᱦᱚᱜ ᱫᱚ ᱟᱞᱚᱢ ᱨᱚᱲᱟ᱾ ᱤᱧᱟᱹᱜ ᱢᱮᱱ ᱨᱮᱭᱟᱜ ᱱᱚᱣᱟ ᱟᱯᱮ ᱦᱚᱸ ᱵᱩᱡᱷᱟᱹᱣ ᱯᱮ᱾ ᱟᱵᱚ ᱫᱚ ᱦᱟᱺᱰᱤ ᱜᱚᱢᱠᱮ ᱢᱮᱱᱮᱫᱼᱟ, ᱩᱱ ᱡᱚᱦᱚᱜ ᱫᱚ ᱟᱞᱚᱵᱤᱱ ᱨᱚᱲᱟ᱾ ᱤᱧᱟᱹᱜ ᱢᱮᱱ ᱨᱮᱭᱟᱜ ᱡᱮ ᱟᱵᱚᱣᱟᱜ ᱚᱵᱷᱤᱭᱟᱱ ᱫᱚ ᱦᱟᱺᱰᱤ ᱵᱚᱱᱫᱚ ᱚᱵᱷᱤᱭᱟᱱ ᱫᱚ ᱵᱟᱝ ᱠᱟᱱᱟ᱾ ᱟᱨ ᱦᱟᱺᱰᱤ ᱪᱮᱫᱟᱜ ᱯᱟᱹᱨᱣᱟᱹ ᱥᱟᱞᱟᱜ ᱵᱚᱸᱜᱟ ᱵᱩᱨᱩ, ᱯᱟᱨᱟᱵᱽ ᱯᱩᱱᱟᱹᱭ, ᱥᱟᱢᱟᱡᱤᱠ ᱫᱷᱟᱨᱢᱤᱠ ᱨᱮ ᱪᱚᱰᱚᱨ ᱵᱚ ᱵᱚᱱᱫᱚᱭᱮᱫᱼᱟ, ᱚᱱᱟ ᱯᱤᱪᱷᱮ ᱨᱮ ᱟᱵᱚᱣᱟᱜ ᱟᱹᱰᱤ ᱢᱟᱨᱟᱝ ᱮᱡᱮᱱᱰᱟ ᱢᱮᱱᱟᱜᱼᱟ᱾ ᱡᱮ ᱥᱚᱢᱟᱡᱽ ᱨᱤᱱ ᱦᱚᱲ, ᱪᱟᱦᱮ ᱚᱞ ᱯᱟᱲᱦᱟᱣ ᱟᱠᱟᱱ, ᱵᱟᱭ ᱚᱞ ᱯᱟᱲᱦᱟᱣ ᱟᱠᱟᱱ, ᱨᱮᱸᱜᱮᱡ ᱜᱮᱭᱟᱭ, ᱠᱤᱥᱟᱹᱬ ᱜᱮᱭᱟᱭ, ᱪᱟᱹᱠᱨᱤ ᱠᱟᱱᱟᱭ, ᱵᱟᱭ ᱪᱟᱹᱠᱨᱤ ᱠᱟᱱᱟ, ᱩᱱᱤ ᱛᱟᱞᱟᱨᱮ ᱱᱚᱣᱟ ᱵᱟᱭ ᱪᱟᱨᱪᱟ ᱟᱠᱟᱱᱟ ᱡᱮ ᱥᱚᱢᱟᱡᱽ ᱢᱟᱱᱮ ᱫᱚ ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ᱾ ᱟᱫᱚ ᱱᱚᱣᱟ ᱮᱡᱮᱱᱰᱟ, ᱱᱚᱣᱟ ᱜᱟᱞᱢᱟᱨᱟᱣ ᱜᱮ ᱵᱟᱹᱱᱩᱜᱼᱟ ᱛᱚ᱾ ᱢᱟᱹᱡᱷᱤ ᱯᱟᱨᱜᱟᱱᱟ ᱛᱟᱞᱟ ᱨᱮᱦᱚᱸ ᱜᱟᱞᱢᱟᱨᱟᱣ ᱵᱟᱹᱱᱩᱜᱼᱟ, MLA MP ᱛᱟᱞᱟ ᱨᱮᱦᱚᱸ ᱜᱟᱞᱢᱟᱨᱟᱣ ᱵᱟᱹᱱᱩᱜᱼᱟ, ᱪᱟᱹᱠᱨᱤᱡᱤᱵᱤ ᱛᱟᱞᱟ ᱨᱮᱦᱚᱸ ᱜᱟᱞᱢᱟᱨᱟᱣ ᱵᱟᱹᱱᱩᱜᱼᱟ, ᱟᱹᱫᱤᱵᱟᱹᱥᱤ ᱵᱩᱫᱽᱫᱷᱤᱡᱤᱵᱤ ᱛᱟᱞᱟ ᱨᱮ᱾ ᱛᱚ ᱚᱱᱮ ᱚᱱᱟ ᱠᱟᱱᱟ ᱢᱮᱱ ᱜᱟᱞᱢᱟᱨᱟᱣ᱾ ᱛᱚ ᱦᱟᱺᱰᱤᱢ ᱧᱩ ᱠᱟᱜ ᱵᱟᱢ ᱧᱩ ᱠᱟᱜ, ᱦᱟᱺᱰᱤᱢ ᱧᱩᱭ ᱵᱟᱢ ᱧᱩᱭ, ᱞᱮᱠᱤᱱ ᱟᱹᱫᱤᱵᱟᱹᱥᱤ ᱥᱟᱱᱛᱟᱞ ᱥᱚᱢᱟᱡᱽ ᱡᱩᱫᱤ ᱵᱟᱧᱪᱟᱣ ᱥᱟᱱᱟᱭᱮᱫ ᱢᱮᱭᱟ, ᱤᱱᱟᱹᱠᱷᱟᱱ ᱚᱱᱟ ᱥᱚᱢᱟᱡᱽ ᱫᱚ ᱦᱟᱥᱟ ᱵᱷᱟᱥᱟ ᱡᱟᱹᱛᱤ ᱫᱷᱚᱨᱚᱢ ᱤᱡᱽᱡᱚᱛ ᱟᱵᱟᱫᱤ ᱨᱳᱡᱽᱜᱟᱨ ᱪᱟᱥᱵᱟᱥ ᱠᱚ ᱟᱨ ᱥᱚᱝᱵᱤᱫᱷᱟᱱ ᱨᱮᱭᱟᱜ ᱡᱩᱲᱩ ᱠᱚ ᱵᱟᱭ ᱵᱟᱧᱪᱟᱜ ᱠᱷᱟᱱ ᱟᱢ ᱫᱚ ᱵᱟᱢ ᱵᱟᱧᱪᱟᱜᱼᱟ᱾ ᱛᱮᱦᱮᱧ ᱚᱱᱟ ᱠᱟᱨᱚᱱ ᱛᱮᱜᱮ ᱟᱵᱚ ᱵᱚ ᱵᱩᱰᱟᱹᱜ ᱠᱟᱱᱟ᱾ ᱦᱟᱺᱰᱤ ᱯᱟᱹᱨᱣᱟᱹ ᱪᱚᱰᱚᱨ ᱵᱚ ᱵᱚᱱᱫᱚᱭᱟ, ᱵᱮᱨᱮᱞ ᱫᱟᱜ ᱛᱮᱵᱚ ᱠᱟᱹᱢᱤᱭᱟ᱾ ᱱᱚᱣᱟ ᱢᱟ ᱱᱚᱜᱼᱚᱭ ᱮᱯᱨᱤᱞ ᱢᱟᱹᱦᱱᱟᱹ ᱠᱷᱚᱱ ᱢᱤᱫᱴᱟᱝ ᱯᱷᱟᱭᱥᱞᱟ ᱵᱚ ᱦᱟᱛᱟᱣ ᱠᱮᱜᱼᱟ᱾ ᱞᱮᱠᱤᱱ ᱥᱟᱸᱜᱮ ᱦᱚᱲ ᱢᱟ ᱦᱟᱺᱰᱤ ᱯᱟᱹᱨᱣᱟᱹ ᱠᱚ ᱪᱚᱰᱚᱨᱮᱫ ᱜᱮᱭᱟ, ᱵᱚᱸᱜᱟᱭᱮᱫ ᱜᱮᱭᱟ, ᱵᱟᱯᱞᱟ ᱵᱤᱦᱟᱹ ᱮᱢᱟᱱ ᱛᱮᱱ᱾ ᱞᱮᱠᱤᱱ ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱨᱮᱭᱟᱜ ᱠᱟᱛᱷᱟ ᱢᱟ ᱵᱟᱠᱚ ᱜᱟᱞᱢᱟᱨᱟᱣ ᱠᱟᱱ᱾ ᱟᱫᱚ ᱱᱚᱣᱟ ᱠᱟᱛᱷᱟ ᱟᱵᱚ ᱡᱚᱛᱚ ᱦᱚᱲ ᱵᱚ ᱵᱩᱡᱷᱟᱹᱣ ᱢᱟ, ᱦᱟᱺᱰᱤ ᱯᱟᱹᱨᱣᱟᱹ ᱵᱚᱱᱫᱚᱜᱼᱟ ᱵᱟᱭ ᱵᱚᱱᱫᱚᱜᱼᱟ, ᱚᱱᱟ ᱫᱚ ᱟᱵᱚᱣᱟᱜ ᱟᱞᱴᱤᱢᱮᱴ ᱴᱟᱨᱜᱮᱴ ᱫᱚ ᱵᱟᱝ ᱠᱟᱱᱟ᱾ ᱟᱵᱚᱣᱟᱜ ᱴᱟᱨᱜᱮᱴ ᱫᱚ ᱠᱟᱱᱟ ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ᱾ ᱟᱨ ᱚᱱᱟ ᱵᱟᱧᱪᱟᱣ ᱞᱟᱹᱜᱤᱫ ᱢᱟᱲᱟᱝ ᱚᱱᱟ ᱠᱩᱠᱢᱩ, ᱚᱱᱟ ᱴᱟᱨᱜᱮᱴ ᱧᱮᱞ ᱩᱨᱩᱢ ᱦᱩᱭᱩᱜᱼᱟ᱾ ᱡᱮᱥᱮ ᱴᱟᱨᱜᱮᱴ ᱫᱚ ᱪᱮᱫ ᱠᱚ ᱢᱮᱛᱟᱜᱼᱟ? ᱟᱢ ᱫᱤᱞᱞᱤ ᱥᱮᱱᱚᱜ ᱥᱟᱱᱟᱢ ᱠᱟᱱᱟ, ᱪᱮᱫᱟᱜ? ᱵᱟᱝᱟ ᱫᱤᱞᱞᱤ ᱨᱮ ᱯᱚᱨᱤᱠᱠᱷᱟᱧ ᱮᱢᱟ ᱱᱚᱠᱨᱤ ᱨᱮᱭᱟᱜ, ᱟᱨ ᱫᱤᱞᱞᱤ ᱵᱚᱫᱚᱞ ᱢᱟᱰᱨᱟᱥ ᱮᱢ ᱥᱮᱱ ᱮᱱᱟ, ᱪᱮᱱᱱᱟᱭ, ᱤᱱᱟᱹᱠᱷᱟᱱ ᱪᱮᱫ ᱞᱮᱠᱟᱨᱮ ᱯᱚᱨᱤᱠᱠᱷᱟᱢ ᱮᱢᱟ? ᱟᱫᱚ ᱟᱵᱚᱣᱟᱜ ᱥᱚᱢᱟᱡᱽ ᱨᱮᱭᱟᱜ ᱫᱚ ᱱᱤᱛ ᱦᱟᱹᱵᱤᱡ ᱦᱟᱡᱟᱨ ᱦᱟᱡᱟᱨ ᱟᱹᱫᱤᱵᱟᱹᱥᱤ ᱥᱚᱝᱜᱚᱴᱷᱚᱱ ᱯᱟᱞᱮᱫ ᱢᱮᱱᱟᱜᱼᱟ, ᱞᱮᱠᱤᱱ ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱞᱟᱹᱜᱤᱫ ᱫᱚ ᱵᱟᱝ ᱜᱮ᱾ ᱮᱱᱮᱡ ᱥᱮᱨᱮᱧ, ᱡᱚᱢ ᱧᱩ, ᱨᱟᱹᱥᱠᱟᱹ ᱨᱚᱢᱚᱡᱽ, ᱯᱤᱠᱱᱤᱠ, ᱯᱷᱩᱴᱵᱚᱞ ᱮᱱᱮᱡ, ᱱᱚᱣᱟ ᱠᱚ ᱞᱟᱹᱜᱤᱫ ᱥᱚᱝᱜᱚᱴᱷᱚᱱ ᱫᱚ ᱢᱮᱱᱟᱜᱼᱟ᱾ ᱴᱷᱤᱠ ᱜᱮᱭᱟ, ᱦᱟᱺᱰᱤ ᱵᱚ ᱵᱟᱧᱪᱟᱣᱟ ᱪᱮ ᱵᱟᱭ ᱵᱟᱧᱪᱟᱜᱼᱟ ᱪᱮ ᱵᱟᱧᱪᱟᱜᱼᱟ, ᱚᱱᱟ ᱫᱚ ᱢᱟᱨᱟᱝ ᱢᱟᱢᱞᱟ ᱵᱟᱝ ᱠᱟᱱᱟ᱾ ᱟᱹᱰᱤ ᱢᱟᱨᱟᱝ ᱢᱟᱢᱞᱟ ᱫᱚ ᱱᱚᱣᱟ ᱠᱟᱱᱟ, ᱟᱵᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱜᱼᱟ ᱪᱮ ᱵᱟᱭ ᱵᱟᱧᱪᱟᱜᱼᱟ, ᱚᱱᱟ ᱵᱟᱧᱪᱟᱣ ᱞᱟᱹᱜᱤᱫ ᱪᱮᱫ ᱠᱚ ᱠᱟᱹᱢᱤ ᱫᱚᱨᱠᱟᱨ, ᱚᱠᱟ ᱚᱠᱟ ᱡᱟᱭᱜᱟ ᱨᱮ ᱠᱟᱛᱷᱟ ᱨᱟᱠᱟᱵ ᱫᱚᱨᱠᱟᱨ, ᱥᱟᱢᱟᱡᱤᱠ ᱨᱟᱡᱽᱱᱤᱛᱤᱠ ᱥᱟᱹᱜᱟᱹᱭ ᱛᱚᱞ ᱫᱚᱨᱠᱟᱨ, ᱱᱚᱣᱟ ᱠᱚ ᱠᱟᱱᱟ ᱢᱟᱢᱞᱟ᱾ ᱴᱷᱤᱠ ᱜᱮᱭᱟ, ᱢᱟ ᱤᱧ ᱱᱚᱣᱟ ᱰᱟᱝᱨᱤ ᱠᱩᱴᱟᱹᱢ ᱪᱮ ᱡᱟᱦᱮᱨ ᱰᱟᱝᱨᱤ ᱠᱟᱛᱷᱟ ᱫᱚ ᱱᱚᱣᱟ ᱛᱤᱧ ᱨᱟᱠᱟᱵ ᱠᱮᱜᱼᱟ᱾ ᱡᱩᱫᱤ ᱦᱟᱺᱰᱤ ᱪᱟᱵᱟ ᱞᱮᱱᱠᱷᱟᱱ ᱟᱵᱚ ᱵᱚ ᱪᱟᱵᱟᱜᱼᱟ ᱢᱮᱱᱚᱜ ᱠᱟᱱᱟ, ᱛᱚ ᱡᱟᱦᱮᱨ ᱰᱟᱝᱨᱤ ᱟᱨ ᱰᱟᱝᱨᱤ ᱠᱩᱴᱟᱹᱢ ᱪᱟᱵᱟ ᱞᱮᱱᱠᱷᱟᱱ ᱪᱮᱫᱟᱜ ᱟᱵᱚ ᱵᱟᱵᱚ ᱪᱟᱵᱟᱜᱼᱟ? ᱚᱱᱟ ᱠᱟᱛᱷᱟ ᱪᱮᱫᱟᱜ ᱵᱟᱭ ᱨᱟᱠᱟᱵ ᱠᱟᱱᱟ? ᱡᱟᱦᱟᱸᱭ ᱠᱚ ᱦᱟᱺᱰᱤ ᱵᱟᱧᱪᱟᱣ ᱠᱚ ᱢᱮᱱᱮᱜᱼᱟ, ᱩᱱᱠᱩ ᱰᱟᱝᱨᱤ ᱠᱩᱴᱟᱹᱢ ᱟᱨ ᱡᱟᱦᱮᱨ ᱰᱟᱝᱨᱤ ᱵᱟᱧᱪᱟᱣ ᱦᱚᱸ ᱢᱮᱱ ᱫᱚᱨᱠᱟᱨ᱾ ᱚᱱᱠᱟ ᱜᱮ ᱱᱚᱜᱼᱚᱭ ᱯᱮ ᱧᱮᱞᱮᱜᱼᱟ, ᱡᱟᱦᱮᱨ ᱠᱚ, ᱡᱟᱦᱮᱨ ᱥᱟᱹᱣᱲᱤ ᱛᱮᱠᱚ ᱫᱟᱞᱚᱵ ᱛᱟᱦᱮᱸᱫ, ᱱᱤᱛ ᱠᱚ ᱯᱟᱠᱟ ᱚᱲᱟᱜᱮᱜᱼᱟ᱾ ᱡᱟᱦᱮᱨ ᱨᱮ ᱢᱟᱲᱟᱝ ᱵᱟᱭ ᱵᱮᱲᱚᱜ ᱛᱟᱦᱮᱸᱫ, ᱱᱤᱛ ᱯᱟᱠᱟ ᱵᱮᱲᱚᱜ ᱠᱟᱱᱟ, ᱜᱮᱴ ᱠᱚᱠᱚ ᱵᱮᱱᱟᱣᱮᱜᱼᱟ᱾ ᱟᱫᱚ ᱤᱱᱟᱹ ᱠᱷᱟᱱ ᱯᱟᱪᱮᱫ ᱦᱟᱯᱲᱟᱢ ᱠᱚ, ᱵᱚᱸᱜᱟ ᱵᱩᱨᱩ ᱠᱚ, ᱯᱤᱞᱪᱩ ᱦᱟᱲᱟᱢ ᱯᱤᱞᱪᱩ ᱵᱩᱰᱷᱤ ᱠᱚᱠᱚ ᱨᱟᱹᱜᱤᱜ ᱠᱟᱱ ᱪᱚᱝ᱾ ᱟᱫᱚ ᱱᱚᱣᱟ ᱠᱚ ᱪᱮᱫᱟᱜ ᱵᱚ ᱵᱚᱫᱚᱞᱮᱜᱼᱟ? ᱟᱫᱚ ᱱᱚᱣᱟ ᱠᱚ ᱟᱹᱰᱤᱜᱟᱱ ᱡᱤᱱᱤᱥ ᱫᱚ ᱤᱧᱟᱹᱜ ᱦᱤᱥᱟᱹᱵ ᱛᱮ ᱞᱚᱡᱤᱠᱮᱞ ᱵᱟᱝ ᱠᱟᱱᱟ, ᱛᱟᱨᱠᱤᱠ ᱦᱚᱸ ᱵᱟᱝ ᱠᱟᱱᱟ᱾ ᱟᱨ ᱱᱚᱣᱟ ᱠᱚ ᱵᱷᱚᱨᱥᱟ ᱛᱮᱫᱚ ᱟᱢᱟᱜ ᱦᱟᱥᱟ ᱵᱷᱟᱥᱟ ᱡᱟᱹᱛᱤ ᱫᱷᱚᱨᱚᱢ ᱠᱚᱫᱚ ᱵᱟᱭ ᱵᱟᱧᱪᱟᱜᱼᱟ᱾ ᱚᱱᱟ ᱠᱚ ᱵᱟᱧᱪᱟᱣ ᱥᱟᱱᱟᱢ ᱠᱟᱱ ᱠᱷᱟᱱ ᱥᱟᱢᱟᱡᱤᱠ ᱦᱚᱲ ᱡᱩᱢᱤᱫ ᱟᱨ ᱵᱷᱳᱴ ᱡᱩᱢᱤᱫ ᱫᱚ ᱵᱮᱱᱟᱣ ᱛᱮᱜᱮ ᱦᱩᱭ ᱟᱢᱟ᱾ ᱱᱚᱣᱟ ᱜᱮ ᱠᱟᱱᱟ ᱟᱥᱞᱤ ᱵᱚᱸᱜᱟ ᱵᱩᱨᱩ, ᱱᱚᱣᱟ ᱜᱮ ᱠᱟᱱᱟ ᱟᱥᱞᱤ ᱵᱤᱪᱟᱹᱨ ᱢᱚᱱᱛᱨᱚ, ᱵᱟᱧᱪᱟᱜ ᱨᱮᱭᱟᱜ ᱨᱟᱱ᱾ ᱢᱟᱥᱮ, ᱥᱚᱢᱚᱭ ᱦᱩᱭ ᱡᱟᱣᱨᱟᱭᱮᱱᱟ ᱛᱟᱵᱚ, ᱢᱤᱫ ᱵᱟᱨ ᱦᱚᱲ ᱡᱟᱦᱟᱱᱟᱜ ᱨᱚᱲ ᱥᱟᱱᱟ ᱯᱮᱭᱟ ᱵᱚ ᱟᱸᱡᱚᱢ ᱯᱮᱭᱟ, ᱵᱟᱠᱷᱟᱱ ᱛᱮᱦᱮᱧᱟᱜ ᱫᱚ ᱟᱹᱰᱤ ᱜᱟᱱ ᱵᱮᱥ ᱠᱚ ᱜᱟᱞᱢᱟᱨᱟᱣ ᱠᱮᱫ ᱜᱮᱭᱟ᱾ ᱚᱱᱟ ᱞᱟᱹᱜᱤᱫ ᱟᱯᱮ ᱠᱚ ᱟᱹᱰᱤ ᱥᱟᱨᱦᱟᱣ᱾ ᱦᱮᱞᱳ, ᱦᱮᱞᱳ, ᱫᱟᱫᱟ ᱡᱚᱦᱟᱨ ᱜᱮ᱾ ᱡᱚᱦᱟᱨ᱾ ᱟᱹᱞᱤᱧ ᱱᱤᱛᱚᱜ ᱚᱱᱮ ᱢᱟᱞᱠᱟᱱᱜᱤᱨᱤ ᱠᱷᱚᱱ ᱞᱤᱧ ᱢᱟᱞᱠᱟᱱᱜᱤᱨᱤ ᱠᱷᱚᱱ ᱟᱹᱞᱤᱧ ᱠᱳᱨᱟᱯᱩᱴ ᱞᱤᱧ ᱴᱨᱟᱱᱥᱯᱷᱟᱨ ᱟᱠᱟᱱᱟ ᱞᱤᱧ᱾ ᱟᱨ ᱛᱚᱵᱮ ᱡᱩᱢ ᱢᱤᱴ ᱨᱮ ᱡᱟᱦᱟᱸᱭ ᱜᱮᱵᱚᱱ ᱥᱮᱞᱮᱫ ᱟᱠᱟᱱ, ᱡᱚᱛᱚ ᱜᱮ ᱟᱹᱞᱤᱧ ᱯᱟᱦᱴᱟ ᱥᱮᱫ ᱠᱷᱚᱱ ᱡᱚᱦᱟᱨ᱾ ᱟᱨ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱫᱷᱚᱱᱚᱱᱡᱚᱭ ᱢᱩᱨᱢᱩ᱾ ᱱᱤᱛᱚᱜ ᱫᱚ ᱠᱳᱨᱟᱯᱩᱴ ᱰᱤᱥᱴᱨᱤᱠᱴ ᱨᱮ ᱢᱮᱱᱟᱜ ᱞᱤᱧᱟ, ᱳᱰᱤᱥᱟ ᱨᱮ᱾ ᱟᱨ ᱱᱤᱛᱚᱜ ᱟᱹᱞᱤᱧ ᱢᱟᱛᱚ ᱚᱱᱟ ᱛᱷᱟᱱᱟ ᱨᱮ ᱡᱮᱦᱮᱛᱩ ᱟᱹᱞᱤᱧ ᱪᱟᱨᱡᱽ ᱠᱚ ᱮᱢ ᱟᱠᱟᱫ ᱞᱤᱧᱟ, ᱥᱚᱢᱚᱭ ᱦᱚᱸ ᱵᱟᱹᱞᱤᱧ ᱥᱚᱢᱚᱭᱚᱜ ᱠᱟᱱᱛᱮ ᱵᱟᱹᱞᱤᱧ ᱫᱟᱲᱮᱭᱟᱜ ᱠᱟᱱᱟ᱾ ᱟᱫᱚ ᱛᱮᱦᱮᱧ ᱱᱟᱥᱮ ᱟᱹᱰᱤ ᱠᱷᱚᱵᱚᱨ ᱞᱤᱧ ᱧᱟᱢ ᱠᱮᱫ ᱛᱮ ᱱᱟᱥᱮ ᱟᱹᱰᱤ ᱵᱟᱨ ᱯᱚᱫ ᱠᱟᱛᱷᱟ ᱞᱤᱧ ᱢᱮᱱ ᱥᱟᱱᱟᱭᱮᱫ ᱞᱤᱧᱟ᱾ ᱟᱪᱪᱷᱟ ᱫᱟᱫᱟ, ᱱᱚᱣᱟ ᱤᱧ ᱢᱟ ᱯᱮ ᱵᱚᱸᱜᱟ ᱦᱩᱭᱱᱟ, ᱫᱚᱨᱢᱟ ᱦᱚᱸ ᱵᱟᱹᱧ ᱧᱟᱢ ᱟᱠᱟᱫᱟ᱾ ᱟᱫᱚ ᱢᱤᱫᱴᱟᱝ ᱚᱱᱟ ᱯᱩᱭᱥᱟᱹ ᱵᱷᱮᱡᱟ ᱥᱟᱱᱟᱧ ᱠᱟᱱᱟ, ᱚᱠᱚᱭᱟᱜ ᱮᱠᱟᱣᱩᱱᱴ ᱨᱤᱧ ᱵᱷᱮᱡᱟᱭᱟ? ᱚᱱᱟ ᱮᱠᱟᱣᱩᱱᱴ ᱱᱚᱢᱵᱚᱨ ᱯᱮ ᱵᱷᱮᱡᱟ ᱟᱹᱫᱤᱧ ᱠᱷᱟᱱ ᱚᱱᱟᱨᱮ ᱜᱟᱯᱟ ᱢᱮᱭᱟᱝ ᱠᱟᱛᱮ ᱯᱩᱭᱥᱟᱹᱧ ᱵᱷᱮᱡᱟᱭᱟ᱾ ᱟᱪᱪᱷᱟ, ᱴᱷᱤᱠ ᱜᱮᱭᱟ᱾ ᱟᱨ ᱢᱤᱫᱴᱤᱡ ᱠᱟᱛᱷᱟ, ᱛᱮᱦᱮᱧ ᱚᱸᱰᱮ ᱠᱚ ᱯᱷᱳᱱ ᱟᱫᱤᱧᱟ, ᱵᱷᱚᱫᱨᱚᱠ ᱠᱷᱚᱱ ᱠᱚ ᱯᱷᱳᱱ ᱟᱫᱤᱧᱟ ᱡᱮ ᱟᱵᱚᱣᱟᱜ ᱢᱤᱴᱤᱝ ᱦᱟᱸᱜ, ᱡᱟᱦᱟᱸ ᱜᱮ ᱪᱟᱹᱠᱨᱤᱭᱟᱱ ᱡᱤᱵᱤ ᱢᱮᱱᱟᱜ ᱠᱚᱣᱟ, ᱩᱱᱠᱩ ᱢᱤᱫᱴᱟᱝ ᱢᱤᱴᱤᱝ ᱠᱚ ᱫᱚᱦᱚ ᱟᱠᱟᱫᱟ 15 ᱠᱷᱚᱱ 20 ᱛᱟᱹᱨᱤᱠᱷ ᱵᱷᱤᱛᱤᱨ ᱨᱮ ᱱᱟᱦᱟᱜ ᱡᱟᱦᱟᱸ ᱛᱤᱱᱟᱹᱜ ᱜᱮ ᱟᱵᱚ ᱯᱩᱱᱭᱟᱹ ᱰᱤᱥᱴᱨᱤᱠᱴ ᱨᱮ ᱢᱮᱱᱟᱜ ᱠᱚᱣᱟ, ᱡᱚᱛᱚ ᱱᱟᱦᱟᱜ ᱚᱱᱟ ᱢᱤᱴᱤᱝ ᱠᱚ ᱫᱚᱦᱚ ᱟᱠᱟᱫ ᱠᱚ᱾ ᱛᱮᱦᱮᱧ ᱱᱤᱛᱚᱜ ᱤᱧ ᱠᱚ ᱯᱷᱳᱱ ᱟᱹᱫᱤᱧ ᱛᱟᱦᱮᱱ, ᱟᱫᱚ ᱤᱧ ᱢᱟ ᱥᱚᱢᱚᱭ ᱦᱚᱸ ᱵᱟᱹᱧ ᱧᱟᱢ ᱫᱟᱲᱮᱭᱟᱜ ᱠᱟᱱ ᱛᱮ, ᱚᱠᱚᱭ ᱥᱮᱫ ᱦᱚᱸ ᱯᱷᱳᱱ ᱯᱷᱟᱱ ᱦᱚᱸ ᱵᱟᱹᱧ ᱯᱷᱳᱱ ᱫᱟᱲᱮᱭᱟᱜ ᱠᱟᱱᱟ, ᱪᱮ ᱡᱩᱢ ᱢᱤᱴᱤᱝ ᱦᱚᱸ ᱵᱟᱹᱧ ᱮᱴᱮᱱ ᱫᱟᱲᱮᱭᱟᱜ ᱠᱟᱱᱟ᱾ ᱢᱟᱱᱮ ᱱᱤᱛᱚᱜ ᱱᱚᱣᱟ ᱛᱷᱟᱱᱟ ᱨᱮ ᱡᱚᱛᱚ ᱤᱧᱟᱹᱜ ᱫᱟᱭᱤᱛᱛᱚ ᱠᱚ ᱮᱢ ᱟᱠᱟᱫᱤᱧ ᱠᱟᱱᱟ, ᱦᱟᱱᱛᱮ ᱦᱟᱱᱛᱮ ᱤᱧ ᱮᱠᱞᱟ ᱛᱮᱜᱮᱧ ᱦᱟᱱᱛᱮ ᱱᱟᱛᱮ ᱵᱟᱲᱟᱜ ᱠᱟᱱ ᱛᱮ ᱚᱱᱟᱛᱮ ᱥᱚᱢᱚᱭ ᱦᱚᱸ ᱵᱟᱹᱧ ᱧᱟᱢ ᱫᱟᱲᱮᱭᱟᱜ ᱠᱟᱱᱟ᱾ ᱛᱚᱵᱮ ᱫᱟᱫᱟ, ᱚᱱᱟ ᱮᱠᱟᱣᱩᱱᱴ ᱱᱚᱢᱵᱚᱨ ᱜᱮᱯᱮ ᱵᱷᱮᱡᱟ ᱟᱹᱫᱤᱧ ᱠᱷᱟᱱ ᱤᱧ ᱜᱟᱯᱟ ᱢᱮᱭᱟᱝ ᱠᱚᱫᱚ ᱚᱱᱟ ᱯᱩᱭᱥᱟᱹ ᱚᱱᱟ ᱰᱤᱯᱚᱡᱤᱴ ᱤᱧ ᱢᱮᱱᱮᱫᱼᱟ ᱦᱩᱱᱟᱹᱝ᱾ ᱟᱪᱪᱷᱟ, ᱱᱚᱨᱮᱱᱫᱨᱚ ᱦᱮᱢᱵᱨᱚᱢ, ᱱᱩᱠᱤᱱ ᱚᱱᱟ ᱮᱠᱟᱣᱩᱱᱴ ᱱᱚᱢᱵᱚᱨ ᱠᱟᱹᱴᱤᱡ ᱮᱢᱟ ᱠᱤᱱ ᱢᱮ ᱱᱟ᱾ ᱦᱮᱸ ᱜᱚᱢᱠᱮ, ᱟᱸᱡᱚᱢᱮᱜᱼᱟᱹᱧ, ᱴᱷᱤᱠ ᱜᱮᱭᱟ, ᱤᱧ ᱱᱟᱜ ᱮᱠᱟᱣᱩᱱᱴ ᱱᱚᱢᱵᱚᱨᱤᱧ ᱮᱢᱟ ᱠᱤᱱᱟ ᱛᱚᱵᱮ᱾ ᱦᱳᱭ᱾ ᱟᱨ ᱫᱚᱥᱟᱨ ᱠᱟᱛᱷᱟ, ᱚᱠᱚᱭ ᱱᱚᱣᱟ ᱪᱟᱹᱠᱨᱤ ᱡᱤᱣᱤ ᱠᱚᱣᱟᱜ ᱢᱤᱴᱤᱝ ᱫᱚ ᱵᱷᱚᱫᱨᱚᱠ ᱨᱮᱫᱚ ᱠᱚ ᱚᱨᱜᱟᱱᱟᱭᱤᱡ ᱮᱜᱼᱟ, ᱟᱵᱚ ᱥᱮᱫ ᱠᱷᱚᱱ ᱪᱮ ᱚᱠᱟ ᱥᱮᱫ ᱠᱷᱚᱱ? ᱵᱟᱝᱟ, ᱱᱚᱣᱟ ᱫᱚ ᱟᱵᱚ ᱥᱮᱫ ᱠᱷᱚᱱ ᱜᱮ᱾ ᱦᱮᱸ, ᱴᱷᱤᱠ ᱜᱮᱭᱟ, ᱴᱷᱤᱠ ᱜᱮᱭᱟ᱾ ᱢᱟ ᱛᱚᱵᱮ ᱡᱚᱛᱚ ᱜᱮ ᱛᱚ ᱡᱚᱦᱟᱨ᱾ ᱟᱹᱰᱤ ᱡᱚᱦᱟᱨ, ᱟᱹᱰᱤ ᱥᱟᱨᱦᱟᱣ᱾ ᱵᱟᱹᱵᱩ ᱱᱚᱨᱮᱱ, ᱚᱱᱟ ᱮᱠᱟᱣᱩᱱᱴ ᱱᱚᱢᱵᱚᱨ ᱵᱷᱮᱡᱟ ᱟᱹᱧ ᱢᱮ ᱦᱮᱞᱟ᱾ ᱴᱷᱤᱠ ᱜᱮᱭᱟ, ᱚᱱᱟ ᱦᱳᱣᱟᱴᱥᱮᱯ ᱨᱮᱱᱟᱜ ᱤᱧ ᱵᱷᱮᱡᱟ ᱠᱟᱜᱼᱟ, ᱟᱢᱟᱜ ᱦᱳᱣᱟᱴᱥᱮᱯ ᱨᱮ᱾ ᱟᱪᱪᱷᱟ, ᱦᱚᱸ, ᱴᱷᱤᱠ ᱜᱮᱭᱟ, ᱴᱷᱤᱠ ᱜᱮᱭᱟ᱾ ᱦᱮᱸ, ᱴᱷᱤᱠ ᱜᱮᱭᱟ᱾ ᱢᱟ ᱛᱚᱵᱮ, ᱦᱮᱸ᱾ ᱦᱮᱸ, ᱡᱚᱦᱟᱨ᱾ ᱦᱮᱞᱳ᱾ ᱦᱮᱞᱳ, ᱥᱟᱦᱮᱵᱽ, ᱡᱚᱦᱟᱨ ᱜᱮ᱾ ᱦᱮᱸ, ᱱᱤᱛ ᱫᱚ ᱥᱚᱢᱚᱭ ᱦᱩᱭᱮᱱᱟ, ᱟᱹᱰᱤ ᱠᱷᱟᱴᱚ ᱛᱮ ᱞᱟᱹᱭ ᱯᱮ ᱛᱟᱵᱚ, 5 ᱢᱤᱱᱤᱴ ᱨᱮᱵᱚ ᱢᱩᱪᱟᱹᱫᱟ᱾ ᱴᱷᱤᱠ ᱜᱮᱭᱟ ᱥᱟᱨ, ᱡᱚᱦᱟᱨ ᱜᱮ ᱥᱟᱨ, ᱟᱸᱡᱚᱢᱚᱜ ᱠᱟᱱᱟ? ᱦᱳᱭ, ᱦᱳᱭ᱾ ᱦᱚᱸ, ᱤᱧ ᱢᱮᱱᱮᱫ ᱠᱟᱱ ᱛᱟᱦᱮᱱᱟ, ᱟᱨ ᱥᱟᱨ, ᱟᱢᱟᱜ ᱨᱩᱣᱟᱹ ᱦᱟᱹᱥᱩ ᱠᱚ ᱪᱮᱫ ᱞᱮᱠᱟᱱ ᱛᱟᱵᱚᱱᱟ, ᱵᱮᱥ ᱮᱱᱟᱢ ᱥᱮ ᱵᱟᱝ ᱜᱮ? ᱦᱮᱸ, ᱯᱩᱨᱟᱹ ᱫᱚ ᱵᱟᱹᱧ ᱵᱮᱥ ᱟᱠᱟᱱᱟᱹᱧ, ᱵᱮᱥᱚᱜ ᱠᱟᱱ ᱜᱮᱭᱟ, ᱟᱫᱚ ᱴᱷᱤᱠ ᱜᱮᱭᱟ᱾ ᱢᱟᱱᱮ ᱟᱨ 2-3 ᱫᱤᱱ ᱛᱷᱚᱲᱟ ᱱᱚᱣᱟ ᱠᱷᱩᱜ ᱢᱟᱸᱫᱟ ᱠᱚ ᱟᱨ ᱱᱚᱣᱟ ᱠᱚ, ᱱᱚᱣᱟ ᱥᱤᱡᱮᱱ ᱨᱮ ᱪᱮᱫ ᱠᱚᱪᱚ ᱦᱩᱭᱩᱜ ᱠᱷᱟᱱ ᱫᱚ ᱛᱷᱚᱲᱟ ᱦᱚᱲᱢᱚ ᱨᱮ ᱟᱹᱰᱤ ᱨᱩᱣᱟᱹ ᱦᱟᱹᱥᱩ ᱠᱚ ᱛᱟᱦᱮᱱᱟ, ᱠᱟᱹᱴᱤᱡ ᱚᱥᱩᱵᱤᱫᱷᱟ ᱵᱩᱡᱷᱟᱹᱜᱼᱟ᱾ ᱟᱫᱚ ᱠᱮᱥᱤ ᱴᱩᱰᱩ ᱟᱵᱚ ᱨᱟᱩᱨᱠᱮᱞᱟ ᱨᱮᱞᱣᱮ ᱥᱣᱟᱥᱛᱷ ᱵᱤᱵᱷᱟᱜᱽ, ᱱᱩᱭ ᱨᱟᱱ ᱠᱚᱭ ᱚᱞ ᱠᱮᱜᱼᱟ, ᱚᱱᱟ ᱨᱮᱭᱟᱜ ᱯᱨᱚᱵᱷᱟᱵᱽ ᱴᱷᱤᱠ ᱜᱮ ᱯᱟᱲᱟᱣ ᱟᱠᱟᱱᱟ᱾ ᱴᱷᱤᱠ ᱜᱮᱭᱟ, ᱟᱪᱪᱷᱟ, ᱢᱟ, ᱟᱨ ᱱᱚᱜᱼᱚᱭ ᱛᱤᱦᱤᱧ ᱱᱚᱜᱼᱚᱭ ᱩᱱᱤᱴᱟᱜ ᱜᱚᱝᱠᱮ ᱛᱟᱵᱚᱱ ᱮᱠᱟᱣᱩᱱᱴ ᱱᱟᱢᱵᱟᱨ ᱮ ᱠᱷᱚᱡᱚᱜ ᱠᱟᱱ ᱛᱟᱦᱮᱱᱟ, ᱡᱮ ᱱᱚᱜᱼᱚᱭ ᱟᱵᱚᱣᱟᱜ ᱠᱚᱢᱮᱱᱴ ᱵᱚᱠᱥ ᱨᱮᱦᱚᱸ ᱢᱮᱱᱟᱜ ᱟᱠᱟᱫᱟ ᱮᱠᱟᱣᱩᱱᱴ ᱱᱟᱢᱵᱟᱨ᱾ ᱟᱨ ᱧᱮᱞᱚᱜ ᱠᱟᱱ ᱜᱮᱭᱟ ᱱᱟᱦᱟᱜ, ᱤᱧ ᱦᱚᱸ ᱛᱤᱱᱟᱹᱜ ᱜᱟᱱᱤᱧ ᱫᱟᱲᱮᱭᱟᱜ ᱠᱟᱱᱟᱧ ᱠᱳᱥᱤᱥ ᱞᱮᱜᱟᱭ ᱱᱟᱦᱟᱜ ᱜᱟᱯᱟ, ᱡᱟᱜᱮ ᱨᱟᱱ ᱡᱚᱢ ᱞᱮᱠᱟ ᱵᱷᱮᱡᱟᱣ ᱢᱟ ᱱᱟᱦᱟᱜ᱾ ᱟᱪᱪᱷᱟ, ᱴᱷᱤᱠ ᱜᱮᱭᱟ, ᱢᱟ ᱡᱚᱦᱟᱨ ᱜᱮ ᱛᱚᱵᱮ᱾ ᱡᱚᱦᱟᱨ, ᱡᱚᱦᱟᱨ᱾